ᱮᱱᱜᱮᱡᱽᱢᱮᱱᱴ ᱫᱚ ᱪᱮᱫ ᱞᱟᱹᱜᱤᱫ? ᱥᱚᱸᱜᱮ ᱛᱮ ᱚᱞ ᱢᱮᱱᱟᱜᱼᱟ ᱞᱟᱛᱟᱨ ᱨᱮ᱾ ᱪᱮᱫ ᱠᱚ ᱞᱟᱹᱜᱤᱫ? ᱢᱮᱥᱮᱧᱡᱟᱨ, ᱤᱱᱥᱴᱟᱜᱨᱟᱢ, ᱦᱳᱣᱟᱴᱥᱮᱯ ᱨᱮ ᱢᱮᱥᱮᱡᱽ ᱦᱮᱡ ᱞᱟᱹᱜᱤᱫ᱾ ᱵᱷᱤᱰᱤᱭᱳ ᱵᱷᱤᱭᱩᱡᱽ ᱫᱚ ᱟᱨ ᱵᱷᱤᱰᱤᱭᱳ ᱵᱷᱤᱭᱩ ᱞᱟᱹᱜᱤᱫ, ᱟᱨ ᱯᱳᱥᱴ ᱨᱮ ᱮᱱᱜᱮᱡᱽᱢᱮᱱᱴ ᱟᱹᱜᱩ ᱞᱟᱹᱜᱤᱫ, ᱢᱟᱱᱮ ᱠᱚᱢᱮᱱᱴ ᱠᱚ ᱟᱹᱜᱩ ᱞᱟᱹᱜᱤᱫ᱾ ᱟᱨ ᱠᱚᱱᱵᱷᱟᱨᱥᱚᱱ, ᱠᱚᱱᱵᱷᱟᱨᱥᱚᱱ ᱢᱟᱱᱮ ᱵᱚᱨᱚᱝ᱾ ᱦᱳᱭ᱾ ᱟᱨ ᱠᱚᱞ, ᱠᱚᱞ ᱨᱮᱱᱟᱜ ᱚᱯᱥᱮᱱ ᱰᱟᱭᱨᱮᱠᱴ ᱮᱢ ᱫᱟᱲᱮᱭᱟᱜᱼᱟ ᱞᱟᱛᱟᱨ ᱨᱮ᱾ ᱱᱤᱭᱟᱹ ᱨᱮᱱᱟᱜ ᱮᱰ ᱠᱚ ᱠᱟᱹᱴᱤᱡ ᱯᱮ ᱧᱮᱞ ᱵᱟᱲᱟ ᱠᱟᱜ ᱜᱮᱭᱟ, ᱠᱟᱹᱴᱤᱡ ᱞᱟᱛᱟᱨ ᱨᱮ ᱠᱚᱞ ᱨᱮᱱᱟᱜ ᱚᱯᱥᱮᱱ ᱛᱟᱦᱮᱱᱟ ᱥᱮ ᱵᱟᱝ? ᱦᱮᱸ, ᱧᱮᱞ᱾ ᱦᱮᱸ ᱫᱟᱫᱟ, ᱦᱮᱸ, ᱧᱮᱞ ᱵᱟᱲᱟ ᱦᱩᱭ ᱴᱷᱤᱠ᱾ ᱦᱮᱸ, ᱧᱮᱞ ᱦᱩᱭ ᱵᱟᱲᱟ ᱟᱠᱟᱱ ᱜᱮᱭᱟ᱾ ᱚᱱᱟ ᱩᱱᱫᱚ ᱱᱤᱭᱟᱹ ᱮᱰ ᱠᱚ ᱮᱢᱟ, ᱮᱱᱜᱮᱡᱽᱢᱮᱱᱴ᱾ ᱮᱱᱜᱮᱡᱽᱢᱮᱱᱴ ᱢᱟᱱᱮ ᱢᱮᱥᱮᱡᱽ, ᱢᱮᱱᱞᱤ ᱢᱮᱥᱮᱡᱽ ᱞᱟᱹᱜᱤᱫ ᱤᱭᱟᱹᱭ ᱯᱮ᱾ ᱡᱮ ᱢᱮᱥᱮᱡᱽ ᱛᱷᱨᱩ ᱛᱮ ᱡᱟᱦᱟᱸ ᱮᱰ ᱠᱚᱯᱮ ᱧᱮᱞᱟ, ᱚᱱᱟ ᱠᱚᱫᱚ ᱮᱱᱜᱮᱡᱽᱢᱮᱱᱴ᱾ ᱫᱟᱫᱟ, ᱱᱚᱣᱟ ᱜᱮ ᱞᱤᱰ ᱡᱮᱱᱟᱨᱮᱥᱚᱱ ᱯᱟᱪᱮ? ᱞᱤᱰ ᱡᱮᱱᱟᱨᱮᱥᱚᱱ ᱫᱚ ᱟᱨᱚ ᱢᱮᱱᱟᱜᱼᱟ, ᱟᱨ ᱢᱤᱫᱴᱟᱝ ᱢᱮᱱᱟᱜᱼᱟ᱾ ᱢᱟᱱᱮ ᱞᱤᱰ, ᱟᱪᱪᱷᱟ, ᱟᱪᱪᱷᱟ᱾ ᱟᱸᱡᱚᱢ ᱢᱮ, ᱞᱤᱰ ᱡᱮᱱᱟᱨᱮᱥᱚᱱ ᱧᱩᱛᱩᱢ ᱛᱮ ᱯᱩᱨᱟᱹ ᱟᱞᱟᱫᱟ ᱢᱮᱱᱟᱜᱼᱟ, ᱠᱤᱱᱛᱩ ᱱᱚᱣᱟ ᱦᱚᱸ ᱞᱤᱰ ᱡᱮᱱᱟᱨᱮᱥᱚᱱ ᱦᱤᱥᱟᱹᱵ ᱛᱮᱢ ᱠᱟᱹᱢᱤ ᱫᱟᱲᱮᱭᱟᱜᱼᱟ᱾ ᱟᱹᱰᱤ ᱵᱷᱟᱜᱮᱜᱼᱟ ᱱᱚᱣᱟ ᱫᱚ᱾ ᱟᱪᱪᱷᱟ, ᱟᱪᱪᱷᱟ᱾ ᱟᱨ ᱟᱢ ᱛᱚ, ᱟᱢ ᱴᱷᱮᱱ ᱯᱷᱤᱞᱴᱟᱨ ᱱᱟᱭ ᱡᱮ ᱞᱤᱰ ᱡᱮᱱᱟᱨᱮᱥᱚᱱ ᱡᱚᱠᱷᱚᱱ ᱯᱳᱭᱞᱳ ᱯᱳᱭᱞᱳᱢ ᱥᱴᱟᱨᱴᱟ ᱵᱟᱝ, ᱩᱱᱫᱚ ᱱᱤᱭᱟᱹ ᱮᱱᱜᱮᱡᱽᱢᱮᱱᱴ ᱛᱮᱜᱮ ᱥᱴᱟᱨᱴ ᱢᱮ᱾ ᱮᱱᱜᱮᱡᱽᱢᱮᱱᱴ ᱛᱮ ᱥᱴᱟᱨᱴ ᱞᱮᱠᱷᱟᱱ ᱠᱚᱢ ᱴᱟᱠᱟ ᱛᱮ ᱵᱮᱥᱤ ᱦᱚᱲ ᱴᱷᱮᱱ ᱪᱟᱞᱟᱜᱼᱟ᱾ ᱟᱨ ᱡᱟᱦᱟᱸ ᱞᱤᱰ, ᱚᱱᱟ ᱫᱚ ᱯᱩᱨᱟᱹ ᱯᱷᱤᱞᱴᱟᱨ ᱠᱟᱛᱮ ᱪᱟᱞᱟᱜᱼᱟ ᱵᱷᱟᱜᱮ ᱴᱷᱤᱠ ᱠᱟᱛᱮ, ᱚᱱᱟ ᱫᱚ ᱵᱮᱥᱤ ᱴᱟᱠᱟ ᱦᱟᱛᱟᱣᱟᱭ᱾ ᱦᱚᱞᱟ ᱵᱚᱱ ᱧᱮᱞ ᱠᱮᱫ ᱜᱮᱭᱟ ᱪᱮᱠᱟ ᱴᱨᱟᱯᱷᱤᱠ ᱨᱮ ᱠᱟᱹᱴᱤᱡ ᱵᱮᱥᱤ ᱴᱟᱠᱟ, ᱮᱣᱟᱨᱱᱮᱥ ᱨᱮᱫᱚ ᱠᱚᱢ ᱴᱟᱠᱟ᱾ ᱧᱮᱞ ᱠᱮᱫ ᱜᱮᱭᱟᱵᱚᱱ ᱥᱮ? ᱦᱳᱭ ᱫᱟᱫᱟ᱾ ᱦᱳᱭ, ᱦᱳᱭ᱾ ᱛᱟᱦᱚᱞᱮ, ᱟᱪᱪᱷᱟ, ᱟᱫᱚ ᱞᱟᱹᱭ ᱯᱮ ᱥᱮ ᱟᱯᱮ ᱪᱮᱫ ᱮᱰ ᱛᱷᱨᱩ ᱛᱮ ᱱᱚᱣᱟ ᱠᱞᱟᱥ ᱨᱮᱯᱮ ᱡᱚᱭᱮᱱ ᱠᱟᱫᱟ, ᱢᱟᱱᱮ ᱚᱞ ᱤᱛᱩᱱ ᱨᱮᱱᱟᱜ ᱯᱨᱚᱡᱮᱠᱴ ᱨᱮᱯᱮ ᱡᱚᱭᱮᱱ ᱠᱟᱫᱟ? ᱟᱞᱮ ᱫᱚ ᱞᱤᱰ ᱛᱮ ᱫᱟᱫᱟ᱾ ᱵᱟᱹᱠᱤ ᱠᱚᱦᱚᱸ ᱞᱟᱹᱭ ᱯᱮ ᱠᱟᱹᱴᱤᱡ, ᱴᱨᱟᱭ ᱯᱮ᱾ ᱫᱟᱫᱟ, ᱵᱷᱤᱰᱤᱭᱳ ᱧᱮᱞ ᱠᱟᱛᱮ ᱛᱚ᱾ ᱵᱷᱤᱰᱤᱭᱳ ᱡᱟᱦᱟᱸ ᱞᱟᱹᱭ ᱠᱮᱫᱟᱢ, ᱚᱱᱟ ᱚᱠᱚᱭ ᱞᱟᱹᱭ ᱠᱮᱫᱟ? ᱠᱟᱹᱴᱤᱡ ᱧᱩᱛᱩᱢ ᱞᱟᱹᱭ ᱯᱮ᱾ ᱨᱚᱵᱤᱱᱫᱨᱚ᱾ ᱟᱪᱪᱷᱟ, ᱨᱚᱵᱤᱱᱫᱨᱚ ᱵᱚᱭᱦᱟ, ᱵᱷᱤᱰᱤᱭᱳ ᱡᱟᱦᱟᱸᱢ ᱧᱮᱞ ᱠᱮᱫᱟ ᱥᱮ, ᱚᱱᱟ ᱫᱚᱠᱚ ᱞᱟᱹᱭᱟ ᱦᱚᱸᱜᱼᱚ ᱱᱚᱰᱮᱱᱟᱜ ᱮᱰ ᱥᱮᱴ, ᱚᱱᱟ ᱯᱩᱨᱟᱹ ᱮᱰ ᱛᱮ, ᱚᱱᱟ ᱫᱚ ᱵᱷᱤᱰᱤᱭᱳ ᱦᱚᱸᱢ ᱠᱚᱨᱟᱣ ᱫᱟᱲᱮᱭᱟᱜᱼᱟ, ᱤᱢᱮᱡᱽ ᱦᱚᱸᱢ ᱮᱢ ᱫᱟᱲᱮᱭᱟᱜᱼᱟ᱾ ᱞᱟᱛᱟᱨ ᱨᱮ ᱡᱟᱦᱟᱸ ᱚᱯᱥᱮᱱ ᱛᱟᱦᱮᱱᱟ, ᱚᱱᱟᱴᱟᱜ ᱦᱩᱭᱩᱜ ᱠᱟᱱᱟ ᱴᱟᱨᱜᱮᱴ, ᱢᱟᱱᱮ ᱵᱷᱤᱡᱤᱴ ᱱᱟᱣ, ᱚᱱᱟ ᱠᱷᱟᱱ ᱫᱚ ᱴᱨᱟᱯᱷᱤᱠ, ᱴᱨᱟᱯᱷᱤᱠ ᱢᱟᱱᱮᱧ ᱞᱟᱹᱭ ᱠᱟᱜ ᱯᱮᱭᱟ ᱡᱮ ᱦᱚᱲ ᱵᱷᱤᱡᱤᱴ ᱛᱟᱢᱟ ᱠᱚ ᱳᱭᱮᱵᱥᱟᱭᱤᱴ ᱠᱤᱝᱵᱟ ᱤᱱᱥᱴᱟᱜᱨᱟᱢ ᱯᱮᱡᱽ᱾ ᱮᱣᱟᱨᱱᱮᱥ ᱢᱟᱱᱮ ᱠᱷᱟᱹᱞᱤ ᱵᱷᱤᱰᱤᱭᱳ, ᱞᱟᱛᱟᱨ ᱨᱮ ᱚᱱᱟ ᱚᱯᱥᱮᱱ ᱫᱚ ᱵᱟᱝ ᱛᱟᱦᱮᱱᱟ᱾ ᱛᱟᱦᱞᱮ ᱞᱟᱹᱭ ᱯᱮ᱾ ᱟᱪᱪᱷᱟ ᱫᱩᱞᱟᱞ ᱫᱟ, ᱚᱱᱟ ᱤᱧ ᱢᱤᱫᱴᱮᱡ ᱨᱤᱠᱩᱭᱮᱥᱴ ᱤᱧ ᱠᱩᱞ ᱠᱟᱫᱟ, ᱮᱠᱴᱩ ᱮᱠᱥᱮᱯᱴ ᱜᱚᱫ ᱠᱟᱢ᱾ ᱤᱧᱟᱹᱜ ᱢᱤᱫᱴᱮᱡ ᱠᱟᱹᱢᱤ ᱢᱮᱱᱟᱜᱼᱟ, ᱛᱷᱚᱲᱟ ᱜᱟᱱᱤᱧ ᱠᱟᱹᱢᱤᱭᱟ, ᱛᱚ ᱠᱞᱟᱥ ᱫᱚ ᱦᱟᱸᱜ ᱵᱟᱹᱧ ᱟᱸᱡᱚᱢᱟ ᱦᱟᱸᱜ᱾ ᱴᱷᱤᱠ ᱜᱮᱭᱟ᱾ ᱛᱚ ᱨᱮᱠᱚᱨᱰᱤᱝ ᱤᱧ ᱫᱚᱦᱚ ᱠᱟᱜᱼᱟ᱾ ᱟᱪᱪᱷᱟ ᱢᱟ᱾ ᱢᱟ ᱞᱟᱹᱭ ᱯᱮ, ᱚᱠᱟᱴᱟᱜ ᱮᱰ ᱛᱮᱯᱮ ᱦᱮᱡ ᱠᱟᱱᱟ? ᱞᱟᱹᱭ ᱯᱮ ᱥᱮ, ᱠᱟᱹᱴᱤᱡ ᱴᱨᱟᱭ ᱯᱮ ᱵᱷᱟᱜᱮ᱾ ᱟᱯᱮ ᱯᱮ ᱦᱤᱲᱤᱧ ᱠᱮᱫᱟ ᱪᱮ ᱪᱮᱠᱟ ᱛᱷᱨᱩ ᱛᱮᱯᱮ ᱡᱚᱭᱮᱱ ᱠᱮᱫᱟ, ᱵᱟᱯᱮ ᱡᱚᱭᱮᱱ ᱠᱮᱫᱟ? ᱱᱚᱣᱟ ᱠᱞᱟᱥ ᱨᱮ ᱫᱟᱫᱟ, ᱡᱮ ᱦᱳᱭ, ᱦᱳᱭ, ᱦᱳᱭ᱾ ᱥᱳᱥᱟᱞ ᱢᱤᱰᱤᱭᱟ ᱯᱨᱚᱡᱮᱠᱴ ᱨᱮ? ᱦᱳᱭ᱾ ᱱᱚᱣᱟ ᱫᱚ ᱵᱷᱤᱰᱤᱭᱳ ᱧᱮᱞ ᱛᱮᱜᱮ ᱡᱚᱭᱮᱱ ᱦᱩᱭ᱾ ᱦᱳᱭ, ᱵᱷᱤᱰᱤᱭᱳ ᱫᱚ ᱠᱟᱱᱟ ᱮᱰ᱾ ᱵᱷᱤᱰᱤᱭᱳ ᱞᱟᱛᱟᱨ ᱨᱮ ᱪᱮᱫ ᱛᱟᱦᱮᱸ ᱠᱟᱱᱟ? ᱠᱚᱞ ᱱᱟᱣ ᱛᱟᱦᱮᱸ ᱠᱟᱱᱟ ᱥᱮ ᱵᱷᱤᱡᱤᱴ ᱤᱱᱥᱴᱟᱜᱨᱟᱢ ᱯᱮᱡᱽ ᱛᱟᱦᱮᱸ ᱠᱟᱱᱟ ᱥᱮ ᱪᱮᱫ ᱛᱟᱦᱮᱸ ᱠᱟᱱᱟ? ᱠᱚᱞ ᱱᱟᱣ, ᱠᱚᱞ ᱱᱟᱣ ᱛᱟᱦᱮᱸ ᱠᱟᱱᱟ, ᱫᱤᱥᱟᱹ ᱦᱚᱸ ᱵᱟᱝ᱾ ᱯᱳᱭᱞᱳ ᱪᱤᱠᱟᱹᱛᱮ? ᱫᱤᱥᱟᱹ ᱫᱚ ᱵᱟᱝ᱾ ᱦᱳᱣᱟᱴᱥᱮᱯ ᱢᱮᱥᱮᱡᱽ ᱛᱟᱦᱮᱸ ᱠᱟᱱᱟ, ᱦᱳᱣᱟᱴᱥᱮᱯ᱾ ᱦᱮᱸ, ᱦᱳᱣᱟᱴᱥᱮᱯ ᱢᱮᱥᱮᱡᱽ᱾ ᱴᱷᱤᱠ, ᱴᱷᱤᱠ, ᱢᱟᱨᱥᱟᱞ᱾ ᱦᱳᱣᱟᱴᱥᱮᱯ ᱢᱟᱱᱮ ᱵᱷᱤᱰᱤᱭᱳ ᱨᱮᱜᱮ ᱱᱟᱢᱵᱟᱨ ᱮ ᱮᱢ ᱞᱟᱜᱼᱟ᱾ ᱵᱷᱤᱰᱤᱭᱳ ᱨᱮ, ᱦᱳᱭ, ᱱᱟᱢᱵᱟᱨ ᱛᱷᱨᱩ ᱛᱮ᱾ ᱵᱷᱤᱰᱤᱭᱳ ᱨᱮ ᱡᱟᱦᱟᱸ ᱱᱟᱢᱵᱟᱨ ᱛᱟᱦᱮᱱᱟ, ᱚᱱᱟ ᱫᱚ ᱠᱟᱭᱫᱟ᱾ ᱵᱷᱤᱰᱤᱭᱳ ᱞᱟᱛᱟᱨ ᱨᱮ, ᱴᱷᱤᱠ ᱜᱮᱭᱟ ᱵᱟᱝ? ᱚᱱᱟ ᱵᱷᱤᱰᱤᱭᱳ ᱞᱟᱛᱟᱨ ᱨᱮ ᱛᱟᱦᱮᱸ ᱠᱟᱱᱟ᱾ ᱴᱷᱤᱠ, ᱴᱷᱤᱠ, ᱢᱟᱨᱥᱟᱞ, ᱱᱳᱴᱤᱥ ᱠᱟᱫᱟᱢ, ᱢᱟᱱᱮ ᱩᱭᱦᱟᱹᱨ ᱠᱟᱫᱟᱢ᱾ WhatsApp link. ᱴᱷᱤᱠ, ᱦᱳᱣᱟᱴᱥᱮᱯ ᱞᱤᱝᱠ᱾ ᱛᱟᱦᱞᱮ ᱚᱱᱟ ᱫᱚ ᱪᱮᱫ ᱮᱰ ᱠᱚ ᱞᱟᱹᱭᱫᱟ? ᱛᱟᱦᱞᱮ ᱮᱱᱟᱱᱤᱧ ᱩᱫᱩᱜ ᱟᱯᱮᱭᱟ᱾ ᱮᱱᱜᱮᱡᱢᱮᱱᱴ᱾ ᱦᱳᱭ, ᱮᱱᱜᱮᱡᱢᱮᱱᱴ᱾ ᱱᱚᱣᱟ ᱫᱚ ᱮᱱᱜᱮᱡᱢᱮᱱᱴ ᱮᱰ᱾ ᱮᱱᱜᱮᱡᱢᱮᱱᱴ ᱮᱰ ᱨᱮᱱᱟᱜ ᱠᱟᱹᱴᱤᱡ ᱨᱮᱡᱟᱞᱴ ᱤᱧ ᱩᱫᱩᱜ ᱟᱯᱮ ᱜᱮ, ᱢᱟᱱᱮ ᱞᱟᱦᱟᱛᱮ ᱡᱩᱫᱤᱭᱳ ᱩᱫᱩᱜ ᱠᱟᱜ ᱯᱮᱭᱟᱹᱧ᱾ ᱯᱟᱨ ᱰᱮ ᱛᱤᱱᱟᱹᱜ ᱴᱟᱠᱟ ᱨᱮᱱᱟᱜ ᱵᱟᱡᱮᱴ ᱤᱧ ᱫᱚᱦᱚ ᱞᱟᱜᱼᱟ, ᱱᱤᱭᱟᱹ ᱠᱚᱫᱚ ᱮᱰ ᱨᱮᱱᱟᱜ ᱨᱤᱯᱳᱨᱴ ᱠᱟᱱᱟ, ᱦᱮᱸ ᱥᱮ? ᱨᱤᱯᱳᱨᱴ ᱱᱤᱝᱠᱟᱹ ᱠᱟᱛᱮ ᱜᱮ ᱪᱮᱠ ᱦᱩᱭᱩᱜ ᱛᱟᱯᱮᱭᱟ᱾ ᱯᱟᱨ ᱰᱮ ᱛᱤᱱᱟᱹᱜ ᱴᱟᱠᱟ ᱵᱟᱡᱮᱴ ᱛᱟᱦᱮᱸ ᱠᱟᱱᱟ? 170᱾ ᱦᱳᱭ᱾ ᱟᱨ ᱛᱤᱱᱟᱹᱜ ᱦᱚᱲ ᱴᱷᱮᱱ ᱨᱤᱪ? ᱨᱤᱪ 42,053᱾ ᱛᱤᱱᱟᱹᱜ ᱦᱚᱲ ᱢᱮᱥᱮᱡᱽ ᱠᱟᱫᱟ ᱠᱚ? ᱱᱚᱣᱟ ᱫᱚ ᱤᱭᱟᱹ ᱨᱮᱱᱟᱜ ᱠᱟᱱᱟ, ᱱᱚᱣᱟ ᱫᱚ ᱪᱮᱛᱟᱱ ᱨᱮ ᱚᱞ ᱛᱟᱦᱮᱱ ᱛᱟᱵᱚᱱᱟ ᱪᱮᱫ ᱠᱮᱢᱯᱮᱱ ᱨᱮᱱᱟᱜ᱾ ᱱᱚᱣᱟ ᱫᱚ ᱠᱟᱱᱟ ᱨᱤᱞᱥ ᱵᱟᱱᱰᱮᱞ, ᱦᱮᱸ ᱥᱮ, ᱥᱳᱥᱟᱞ ᱢᱤᱰᱤᱭᱟ ᱯᱨᱚᱡᱮᱠᱴ ᱡᱟᱦᱟᱸ ᱨᱤᱞᱥ ᱵᱟᱱᱰᱮᱞ, ᱚᱱᱟ ᱨᱮᱱᱟᱜ ᱠᱟᱱᱟ᱾ 170 ᱯᱟᱨ ᱰᱮᱧ ᱫᱚᱦᱚ ᱞᱟᱜᱼᱟ, 170᱾ ᱟᱨ ᱛᱤᱱᱟᱹᱜ ᱦᱚᱲ ᱢᱮᱥᱮᱡᱽ ᱠᱟᱫᱟ ᱯᱮ? 128᱾ 728᱾ ᱦᱳᱭ, ᱴᱳᱴᱟᱞ ᱱᱚᱰᱮ ᱧᱮᱞ ᱯᱮ, ᱴᱳᱴᱟᱞ ᱚᱱᱟ ᱫᱚ ᱢᱮ ᱨᱮ, ᱱᱤᱭᱟᱹ ᱫᱚ ᱡᱩᱱ ᱨᱮ, ᱴᱳᱴᱟᱞ 749᱾ 749᱾ ᱦᱳᱭ, ᱟᱨ ᱢᱤᱫ ᱫᱷᱟᱣ ᱢᱮᱥᱮᱡᱽ ᱞᱮᱠᱷᱟᱱ ᱛᱤᱱᱟᱹᱜ ᱴᱟᱠᱟ ᱠᱷᱚᱨᱚᱪ ᱠᱟᱱᱟ? ᱡᱟᱦᱟᱸᱭ ᱠᱚ ᱢᱮᱥᱮᱡᱟ ᱥᱚᱸᱜᱮ ᱛᱮ ᱴᱟᱠᱟ ᱠᱷᱚᱨᱚᱪᱚᱜ ᱛᱟᱯᱮ, ᱠᱤᱱᱛᱩ ᱚᱱᱠᱟ ᱜᱮ ᱴᱟᱨᱜᱮᱴ ᱠᱚ ᱦᱩᱭᱩᱜᱼᱟ, ᱵᱩᱡᱽ ᱯᱮ᱾ ᱟᱫᱚ ᱢᱤᱫᱴᱟᱝ ᱢᱮᱥᱮᱡᱽ ᱨᱮ ᱡᱟᱦᱟᱸᱭ ᱜᱮ ᱟᱯᱮ ᱢᱮᱥᱮᱡᱽ ᱠᱟᱫᱟ ᱯᱮ, ᱱᱤᱱᱟᱹᱜ ᱴᱟᱠᱟ ᱟᱞᱮᱭᱟᱜ ᱠᱷᱚᱨᱚᱪ ᱠᱟᱱᱟ᱾ 3 ᱴᱟᱠᱟ 21 ᱯᱚᱭᱥᱟ᱾ ᱢᱟᱱᱮ ᱴᱳᱴᱟᱞ ᱞᱟᱛᱟᱨ ᱨᱮ ᱧᱮᱞ ᱢᱮ, ᱚᱱᱟ ᱫᱚ ᱢᱮ ᱨᱮ, ᱱᱚᱣᱟ ᱫᱚ ᱡᱩᱱ, ᱴᱳᱴᱟᱞ ᱧᱮᱞ ᱢᱮ, ᱮᱵᱷᱟᱨᱮᱡᱽ᱾ 3 ᱴᱟᱠᱟ 39 ᱯᱚᱭᱥᱟ᱾ ᱦᱳᱭ᱾ 3 ᱴᱟᱠᱟ ᱩᱱᱟᱹᱜ᱾ ᱛᱟᱦᱞᱮ ᱴᱳᱴᱟᱞ ᱛᱤᱱᱟᱹᱜ ᱴᱟᱠᱟ ᱠᱷᱚᱨᱚᱪ ᱠᱟᱱᱟ? 2500, ᱦᱮᱸ ᱥᱮ? ᱵᱩᱡᱷᱟᱹᱣ? ᱦᱳᱭ, ᱦᱳᱭ᱾ ᱦᱮᱸ᱾ ᱦᱳᱭ᱾ ᱛᱚ ᱱᱚᱣᱟ ᱫᱚ ᱠᱟᱱᱟ ᱮᱱᱜᱮᱡᱢᱮᱱᱴ ᱨᱮᱱᱟᱜ ᱨᱮᱡᱟᱞᱴ, ᱮᱱᱜᱮᱡᱢᱮᱱᱴ ᱮᱰ᱾ ᱟᱪᱪᱷᱟ ᱫᱟᱫᱟ, ᱛᱚᱵᱮ ᱮᱰᱵᱷᱮᱨᱴᱟᱭᱤᱡ ᱠᱷᱟᱹᱛᱤᱨ ᱢᱟ ᱢᱤᱫᱴᱮᱱ ᱟᱞᱟᱫᱟ ᱯᱚᱭᱥᱟ ᱦᱟᱛᱟᱣ ᱠᱮᱜᱼᱟ, ᱚᱱᱟ ᱥᱟᱶᱛᱮ ᱢᱟᱱᱮ ᱯᱟᱨ ᱢᱮᱥᱮᱡᱽ ᱨᱮᱦᱚᱸ ᱯᱚᱭᱥᱟ ᱟᱞᱟᱫᱟ ᱛᱮ ᱦᱟᱛᱟᱣ ᱮᱫᱟᱭ? ᱵᱟᱝ, ᱵᱟᱝ, ᱮᱰᱵᱷᱮᱨᱴᱟᱭᱤᱡᱢᱮᱱᱴ ᱚᱸᱰᱮ ᱜᱮ ᱠᱟᱴᱟᱜᱼᱟ᱾ ᱦᱳᱭ, ᱱᱚᱣᱟ ᱜᱮ ᱚᱱᱟ ᱯᱟᱨ ᱢᱮᱥᱮᱡᱽ ᱜᱮ ᱮᱰᱵᱷᱮᱨᱴᱟᱭᱤᱡᱢᱮᱱᱴ ᱨᱮᱱᱟᱜ ᱴᱟᱠᱟ, ᱟᱞᱟᱫᱟ ᱛᱮᱫᱚ ᱵᱟᱝ᱾ ᱴᱷᱤᱠ᱾ ᱟᱨ ᱚᱱᱠᱟᱱᱟᱜ ᱡᱟᱦᱟᱱᱟᱜ ᱠᱚᱥᱪᱮᱱ ᱞᱟᱹᱭ ᱯᱮ ᱥᱮ, ᱵᱩᱡᱷᱟᱹᱣ ᱴᱨᱟᱭ ᱯᱮ᱾ ᱱᱚᱣᱟ ᱫᱚ ᱡᱟᱦᱟᱸ ᱦᱟᱱᱮ 170 ᱴᱟᱠᱟ ᱮᱢ ᱦᱩᱭ ᱠᱟᱱᱟ, ᱚᱱᱟ ᱠᱷᱚᱱᱟᱜ ᱜᱮᱛᱚ ᱱᱚᱣᱟ 3 ᱴᱟᱠᱟ ᱡᱟᱦᱟᱸ 39 ᱯᱚᱭᱥᱟ ᱥᱮ ᱜᱮᱫ ᱠᱟᱱᱟ, ᱚᱱᱠᱟ ᱜᱮᱛᱚ? ᱦᱳᱭ, ᱦᱳᱭ, ᱦᱳᱭ᱾ ᱟᱫᱚ ᱫᱟ ᱱᱚᱣᱟ ᱫᱚ ᱟᱨ ᱛᱤᱱ ᱫᱤᱱ ᱪᱟᱞᱟᱜᱼᱟ 170 ᱴᱟᱠᱟ ᱛᱮ? ᱚᱱᱟ ᱫᱚ ᱯᱟᱨ ᱰᱮ ᱨᱮᱱᱟᱜ ᱥᱮᱴ ᱠᱟᱹᱫᱟᱹᱧ ᱚᱱᱟ ᱫᱚ᱾ ᱢᱤᱫ ᱫᱤᱱ ᱨᱮᱱᱟᱜ ᱜᱮ᱾ ᱟᱫᱚ ᱟᱢ ᱡᱩᱫᱤ ᱴᱷᱤᱠ ᱴᱷᱟᱠ ᱴᱟᱨᱜᱮᱴ ᱫᱟᱲᱮᱭᱟᱠᱚᱣᱟᱢ, ᱦᱚᱲ ᱜᱮ ᱵᱟᱢ ᱦᱮᱱᱰᱮᱞ ᱫᱟᱲᱮᱭᱟᱠᱚᱣᱟ᱾ ᱴᱳᱴᱟᱞ 2500 ᱴᱟᱠᱟ ᱠᱷᱚᱨᱚᱪ ᱠᱟᱱᱟ᱾ ᱱᱤᱱᱟᱹᱜ 749, 750 ᱦᱚᱲ ᱠᱚ ᱢᱮᱥᱮᱡᱽ ᱠᱟᱫᱟ᱾ ᱦᱚᱲ ᱛᱚ ᱟᱢᱫᱟ ᱢᱮᱱᱟᱜ ᱠᱚᱣᱟ, ᱱᱤᱱᱟᱹᱜ ᱛᱟᱭᱚᱢ ᱢᱟᱛᱨᱚ ᱛᱤᱱᱟᱹᱜ ᱦᱚᱲ ᱴᱷᱮᱱ ᱠᱚᱞ ᱦᱩᱭ ᱠᱟᱱᱟ? 45,000᱾ 1 ᱢᱤᱞᱤᱭᱚᱱ ᱦᱚᱲ ᱴᱷᱮᱱ ᱦᱚᱸ ᱠᱚᱞ ᱵᱟᱝ ᱦᱩᱭ ᱠᱟᱱᱟ᱾ 1 ᱢᱤᱞᱤᱭᱚᱱ ᱦᱚᱲ ᱠᱷᱟᱱ ᱫᱚ ᱦᱮᱱᱰᱮᱞ ᱫᱟᱲᱮᱭᱟᱜ ᱟᱢ ᱠᱤ? ᱵᱩᱡᱷᱟᱹᱣ ᱢᱮ᱾ ᱱᱟᱣᱟ ᱨᱮᱫᱚ ᱚᱦᱚᱢ ᱦᱮᱱᱰᱮᱞ ᱠᱮᱠᱮᱭᱟ, ᱱᱚᱝᱠᱟᱱ ᱦᱚᱲ ᱦᱚᱸ ᱩᱱᱟᱹᱜ ᱜᱟᱱ ᱫᱚ ᱚᱦᱚᱢ ᱢᱮᱱᱴᱮᱱ ᱠᱮᱠᱚᱣᱟ᱾ ᱚᱱᱟ ᱦᱩᱭᱩᱜ ᱠᱟᱱᱟ ᱠᱟᱛᱷᱟ᱾ ᱢᱟᱱᱮ, ᱩᱱᱫᱚ ᱥᱩᱫᱷᱩ ᱠᱞᱟᱥ ᱠᱚᱨᱟᱣ ᱜᱮ ᱦᱩᱭ ᱠᱚᱜᱼᱟ, ᱢᱟᱱᱮ ᱥᱩᱫᱷᱩ ᱴᱟᱠᱟ ᱞᱟᱹᱜᱤᱫ ᱜᱮ ᱠᱞᱟᱥ ᱠᱚᱨᱟᱣ ᱦᱩᱭ ᱠᱚᱜᱼᱟ, ᱡᱮ ᱦᱚᱸᱜᱼᱚ ᱱᱚᱝᱠᱟ ᱯᱟᱨᱥᱚᱱᱟᱞ ᱡᱟᱦᱟᱸ ᱠᱟᱱᱮᱠᱥᱚᱱ ᱴᱟᱜ ᱢᱮᱱᱟᱜ ᱛᱟᱵᱚᱱᱟ, ᱱᱚᱣᱟ ᱫᱚ ᱵᱟᱝ ᱦᱩᱭ ᱠᱚᱜᱼᱟ᱾ ᱟᱫᱚ ᱚᱱᱟ ᱠᱷᱟᱹᱛᱤᱨ ᱛᱮ ᱵᱚᱱᱫᱚ ᱦᱩᱭ ᱠᱟᱱᱟ ᱱᱚᱣᱟᱴᱟᱜ ᱮᱰ ᱫᱚ᱾ ᱟᱫᱚ ᱯᱟᱨᱢᱟᱱᱮᱱᱴ ᱵᱚᱱᱫᱚ ᱜᱮ, ᱡᱟᱥᱴ ᱢᱤᱫ ᱫᱷᱟᱣ ᱥᱮᱞᱥ ᱠᱟᱛᱮ᱾ ᱱᱚᱣᱟ ᱨᱮᱱᱟᱜ ᱯᱟᱣᱟᱨ ᱯᱮ ᱵᱩᱡᱽ ᱫᱟ ᱠᱟᱹᱴᱤᱡ ᱠᱟᱹᱴᱤᱡ? ᱦᱳᱭ, ᱦᱳᱭ, ᱦᱳᱭ᱾ ᱦᱮᱸ, ᱵᱩᱡᱩᱜ ᱜᱮ ᱠᱟᱱᱟ᱾ ᱵᱩᱡᱷᱟᱹᱜ ᱠᱟᱱ ᱜᱮᱭᱟ ᱫᱚ᱾ ᱛᱚ ᱚᱱᱟ ᱢᱚᱫᱽᱫᱷᱮ ᱨᱮ ᱛᱤᱱ ᱦᱚᱲ ᱠᱚ ᱦᱟᱛᱟᱣ ᱞᱟᱜᱼᱟ ᱛᱟᱦᱚᱞᱮ? ᱢᱟᱱᱮ ᱜᱨᱩᱯ ᱪᱮᱠ ᱯᱮ ᱥᱮ, ᱥᱳᱥᱟᱞ ᱢᱤᱰᱤᱭᱟ ᱨᱮᱱᱟᱜ ᱜᱨᱩᱯ ᱪᱮᱠ ᱯᱮ, ᱚᱱᱟ ᱠᱷᱟᱱ ᱜᱮ ᱚᱱᱟ ᱨᱮᱢᱟ 165 ᱜᱟᱱ ᱠᱚ ᱧᱮᱞᱚᱜ ᱠᱟᱱ ᱛᱟᱦᱮᱸᱫ ᱟᱫᱢᱤ ᱫᱚ, ᱢᱮᱱᱠᱷᱟᱱ ᱦᱳᱭ, ᱯᱤᱠ ᱢᱳᱢᱮᱱᱴ ᱨᱮᱫᱚ ᱛᱟᱦᱮᱸ ᱠᱟᱱᱟ ᱠᱚ 210 ᱜᱟᱱ ᱠᱚ ᱛᱟᱦᱮᱸ ᱠᱟᱱᱟ, ᱩᱱᱠᱩ ᱫᱚ ᱨᱤᱢᱩᱵᱷ ᱦᱩᱭ ᱠᱟᱱ ᱫᱚ, ᱵᱟᱹᱠᱤ ᱠᱚᱫᱚ ᱦᱟᱱᱟ ᱵᱚᱫᱢᱟᱥᱮᱫ ᱛᱟᱦᱮᱸᱫ ᱠᱚ ᱡᱟᱦᱟᱸᱭ᱾ ᱦᱮᱸ, ᱦᱮᱸ, ᱦᱮᱸ᱾ ᱟᱫᱚ ᱱᱩᱠᱩ ᱫᱚ 3 ᱫᱤᱱ ᱨᱮᱱ ᱱᱩᱠᱩ ᱤᱭᱟᱹ ᱠᱟᱱᱟ ᱠᱚ, ᱢᱟᱱᱮ 3 ᱫᱤᱱ ᱢᱚᱫᱽᱫᱷᱮ ᱨᱮ ᱱᱩᱠᱩ ᱟᱨᱠᱤ ᱠᱚ ᱴᱳᱴᱟᱞᱤ ᱠᱚ ᱦᱩᱭ ᱠᱟᱱᱟ ᱟᱨᱠᱤ᱾ ᱦᱳᱭ, ᱦᱳᱭ, ᱦᱚᱸ, ᱚᱱᱟ ᱵᱷᱟᱜᱮ ᱠᱚᱥᱪᱮᱱ᱾ ᱦᱚᱸ, ᱱᱚᱰᱮ ᱧᱮᱞ ᱯᱮ᱾ ᱚᱱᱟ ᱛᱤᱥ ᱚᱱᱟ ᱠᱷᱚᱱ ᱛᱚ 7 ᱫᱤᱱ ᱧᱮᱞᱚᱜ ᱠᱟᱱᱟ ᱥᱮ ᱵᱟᱝ? ᱦᱳᱭ, ᱦᱚᱸ, ᱚᱱᱟ ᱜᱮᱛᱚ᱾ ᱢᱤᱫ ᱥᱚᱯᱛᱟᱦ᱾ ᱟᱪᱪᱷᱟ ᱫᱟᱫᱟ, ᱡᱮ ᱱᱚᱜᱼᱚᱭ 170 ᱴᱟᱠᱟ ᱦᱮᱱᱟᱜ, ᱛᱚ ᱚᱱᱟ ᱫᱚ ᱯᱟᱨ ᱫᱤᱱ ᱜᱮ ᱠᱷᱚᱨᱪᱟᱜᱼᱟ ᱥᱮ ᱢᱮᱥᱮᱡᱽ ᱞᱮᱠᱷᱟᱡ ᱜᱮ ᱠᱷᱚᱨᱪᱟᱜᱼᱟ? ᱯᱷᱮᱥᱵᱩᱠ ᱴᱷᱮᱱ ᱫᱚ ᱱᱤᱱᱟᱹᱜ ᱰᱮᱴᱟ ᱢᱮᱱᱟᱜᱼᱟ, ᱪᱤᱱᱛᱟᱹ ᱛᱮᱜᱮ ᱵᱟᱢ ᱧᱟᱢᱟ᱾ ᱟᱢ ᱡᱩᱫᱤ 1000 ᱴᱟᱠᱟ ᱜᱮ ᱯᱟᱨ ᱰᱮᱢ ᱠᱷᱚᱨᱚᱪ ᱫᱟᱲᱮᱭᱟᱜᱼᱟ, 1000, ᱩᱱᱟᱹᱜ ᱦᱚᱲ ᱴᱷᱮᱱ ᱜᱮᱠᱚ ᱠᱳᱞᱟ, ᱩᱱᱟᱹᱜ ᱵᱮᱥᱤ ᱦᱚᱲ ᱴᱷᱮᱱ ᱠᱚ ᱠᱳᱞᱟ᱾ ᱯᱟᱨ ᱰᱮ ᱡᱩᱫᱤ ᱛᱤᱱᱟᱹᱜ ᱵᱟᱡᱮᱴ ᱛᱟᱢ ᱩᱱᱟᱹᱜ ᱜᱮ ᱮᱢ ᱢᱮ᱾ ᱫᱚᱨᱠᱟᱨ ᱵᱟᱹᱱᱩᱜᱼᱟ 170, ᱦᱚᱸ, ᱚᱱᱟ ᱞᱟᱛᱟᱨ ᱨᱮᱱᱟᱜ ᱫᱚ 130 ᱫᱚ ᱵᱟᱡᱮᱴ ᱦᱩᱭ ᱠᱟᱱᱟ᱾ ᱟᱢ ᱫᱚ 100 ᱨᱩᱯᱤᱥ ᱛᱮ ᱮᱦᱚᱵ ᱢᱮ ᱥᱮ, ᱠᱚᱢ ᱛᱮᱜᱮ ᱮᱦᱚᱵ ᱢᱮ᱾ ᱫᱟᱫᱟ᱾ ᱡᱮᱢᱚᱱᱮᱢ ᱢᱮᱱᱴᱮᱱ ᱫᱟᱲᱮᱭᱟᱜᱼᱟ, ᱚᱱᱟ ᱚᱱᱠᱟ ᱜᱮ ᱮᱢ ᱠᱟᱛᱮ ᱜᱮ ᱮᱰ ᱫᱚ ᱞᱟᱜᱟᱣ ᱜᱟᱱᱚᱜᱼᱟ, ᱦᱮᱸ ᱵᱟᱝ? ᱦᱮᱸ, ᱱᱚᱣᱟ ᱫᱚ ᱵᱩᱡᱽ ᱢᱮ ᱡᱮ ᱮᱰ ᱮᱢ ᱢᱟᱱᱮ ᱠᱟᱥᱴᱚᱢᱟᱨ ᱨᱮᱱ ᱴᱷᱤᱠ ᱴᱷᱟᱠ ᱮᱰ ᱮᱢ ᱞᱮᱠᱷᱟᱱ ᱠᱟᱥᱴᱚᱢᱟᱨ ᱨᱮᱱ ᱚᱵᱷᱟᱵᱽ ᱫᱚ ᱵᱟᱹᱱᱩᱜᱼᱟ᱾ ᱟᱫᱚ ᱱᱚᱣᱟ ᱫᱚ ᱵᱟᱪᱷᱟᱣ ᱵᱟᱪᱷᱟᱣ ᱜᱮ ᱠᱟᱥᱴᱚᱢᱟᱨ ᱠᱚ ᱧᱟᱢᱚᱜᱼᱟ ᱛᱚ? ᱦᱳᱭ, ᱚᱱᱟ ᱯᱩᱨᱟᱹ ᱵᱟᱪᱷᱟᱣ ᱵᱟᱪᱷᱟᱣ ᱜᱮ᱾ ᱚᱱᱟ ᱯᱮ ᱧᱮᱞ ᱧᱟᱢ ᱫᱟ ᱛᱚ, ᱯᱩᱨᱟᱹ ᱵᱟᱪᱷᱟᱣ ᱠᱚᱨᱟ᱾ ᱟᱫᱚ ᱟᱨ ᱢᱤᱫᱴᱮᱱ ᱠᱟᱛᱷᱟᱧ ᱠᱩᱞᱤ ᱠᱟᱜ ᱞᱮᱜᱮ ᱡᱮ ᱚᱱᱟ 170 ᱴᱟᱠᱟ ᱡᱮ ᱦᱮᱱᱟᱜᱼᱟ, ᱦᱮᱸ, ᱯᱷᱤᱠᱥ ᱴᱟᱭᱤᱢ ᱛᱟᱦᱮᱱᱟ, ᱚᱱᱟ ᱯᱷᱤᱠᱥ ᱴᱟᱭᱤᱢ ᱞᱟᱦᱟᱨᱮ ᱡᱩᱫᱤ ᱪᱟᱵᱟ ᱞᱮᱱ ᱠᱷᱟᱡ ᱠᱤ ᱚᱱᱟ ᱚᱴᱳᱢᱮᱴᱤᱠ ᱟᱡ ᱛᱮᱜᱮ ᱵᱚᱱᱫᱚᱜ ᱛᱤᱧᱟᱹ ᱥᱮ ᱰᱤএᱠᱴᱤᱵᱷᱮᱴᱚᱜᱼᱟ? ᱵᱟᱝ, ᱚᱱᱟ ᱫᱚ ᱚᱴᱳᱢᱮᱴᱤᱠ ᱵᱚᱱᱫᱚᱜᱼᱟ᱾ ᱟᱨ ᱚᱱᱟ ᱠᱷᱟᱹᱛᱤᱨ ᱛᱮ ᱦᱟᱱᱟᱴᱟᱜ ᱮᱯ ᱤᱭᱩᱡᱽ ᱤᱧ ᱢᱮᱛᱟ ᱯᱮ ᱠᱟᱱᱟ, ᱡᱚᱠᱷᱚᱱ ᱥᱟᱹᱨᱤ ᱥᱟᱹᱨᱤ ᱮᱰ ᱯᱮ ᱮᱢᱟ, ᱯᱷᱮᱥᱵᱩᱠ ᱮᱰᱥ ᱢᱮᱱᱮᱡᱟᱨ, ᱚᱸᱰᱮ ᱫᱚ ᱥᱚᱸᱜᱮ ᱥᱚᱸᱜᱮ ᱛᱮ ᱴᱚᱯ ᱟᱯ ᱜᱟᱱᱚᱜᱼᱟ ᱴᱟᱠᱟ᱾ ᱧᱮᱞ ᱠᱮᱫᱟᱢ ᱪᱟᱵᱟᱭᱮᱱᱟ, ᱟᱨᱚ ᱟᱫᱚ ᱟᱢ ᱛᱚ ᱢᱟᱹᱱᱢᱤ ᱠᱟᱱᱟᱢ, ᱢᱤᱫ ᱫᱤᱱ ᱨᱮ ᱛᱤᱱᱟᱹᱜ ᱮᱢ ᱨᱮᱥᱯᱚᱱᱥ ᱫᱟᱲᱮᱭᱟᱠᱚᱣᱟ? ᱟᱨ ᱚᱱᱠᱟ ᱜᱮ ᱤᱧᱟᱹᱜ ᱠᱟᱛᱷᱟ ᱫᱚ ᱛᱟᱦᱮᱸ ᱠᱟᱱᱟ ᱚᱱᱮ, ᱢᱟᱱᱮ ᱴᱟᱠᱟ ᱪᱟᱵᱟᱭᱮᱱᱟ ᱢᱟᱱᱮ ᱵᱚᱱᱫᱚᱭᱮᱱᱟ, ᱦᱮᱸ? ᱦᱳᱭ, ᱦᱳᱭ, ᱢᱟᱱᱮ ᱱᱮᱠᱥᱴ ᱰᱮ ᱟᱨᱚ ᱤᱭᱟᱹ ᱜᱟᱱᱚᱜᱼᱟ᱾ ᱟᱨ ᱡᱩᱫᱤ ᱥᱚᱸᱜᱮ ᱛᱮᱢ ᱵᱟᱹᱲᱛᱤᱭᱟ, ᱚᱱᱟ ᱦᱚᱸᱢ ᱠᱚᱨᱟᱣ ᱫᱟᱲᱮᱭᱟᱜᱼᱟ᱾ 170 ᱠᱷᱚᱱ 190 ᱠᱮᱫᱟᱢ, ᱚᱱᱟ ᱦᱚᱸᱢ ᱠᱚᱨᱟᱣ ᱫᱟᱲᱮᱭᱟᱜᱼᱟ᱾ ᱟᱨ ᱡᱟᱦᱟᱱᱟᱜ ᱠᱚᱥᱪᱟᱱ ᱴᱨᱟᱭ ᱯᱮ ᱥᱮ, ᱵᱩᱡᱷᱟᱹᱣ ᱴᱨᱟᱭ ᱯᱮ ᱟᱨ ᱠᱩᱞᱤ ᱡᱚᱝ ᱯᱮ᱾ ᱵᱟᱹᱱᱩᱜᱼᱟ ᱠᱚᱥᱪᱟᱱ? ᱦᱮᱸ, ᱥᱮᱞ ᱞᱟᱹᱜᱤᱫ ᱫᱚ ᱱᱤᱭᱟᱹᱴᱟᱜ ᱮᱱᱜᱮᱡᱽ ᱥᱮ ᱥᱮᱞ ᱞᱟᱹᱜᱤᱫ ᱫᱚ ᱟᱞᱟᱫᱟ? ᱥᱮᱞ ᱡᱩᱫᱤ ᱰᱟᱭᱨᱮᱠᱴ ᱥᱮᱞᱟᱢ, ᱳᱭᱮᱵᱥᱟᱭᱤᱴ ᱛᱷᱨᱩ ᱛᱮ ᱥᱮᱞᱟᱢ, ᱚᱱᱟ ᱥᱮᱞ ᱞᱟᱹᱜᱤᱫ ᱛᱚ ᱟᱨᱚ ᱦᱟᱸᱜ ᱱᱚᱰᱮ ᱢᱮᱱᱟᱜᱼᱟ ᱛᱚ, ᱢᱮᱱᱟᱜᱼᱟ ᱛᱚ ᱥᱮᱞ ᱨᱮᱱᱟᱜ ᱚᱯᱥᱮᱱ ᱫᱚ ᱞᱟᱛᱟᱨ ᱨᱮ, ᱚᱱᱟ ᱫᱚ ᱟᱨ ᱵᱟᱹᱧ ᱪᱟᱞᱟᱜᱼᱟ ᱩᱱᱟᱹᱜ ᱫᱷᱟᱹᱵᱤᱡ ᱫᱚ᱾ ᱦᱟᱸᱜ ᱥᱮᱞ ᱞᱤᱰ ᱡᱟᱦᱟᱸᱢ ᱞᱟᱹᱭᱮᱫ ᱛᱟᱦᱮᱸᱫ ᱜᱳᱯᱤᱱᱟᱛᱷ, ᱦᱟᱸᱜ ᱞᱤᱰ᱾ ᱵᱩᱡᱷᱟᱹᱣ ᱫᱟᱯᱮ? ᱦᱳᱭ ᱫᱟᱫᱟ᱾ ᱱᱚᱣᱟ ᱫᱚ ᱡᱟᱦᱟᱱᱟᱜ ᱛᱷᱨᱩ ᱛᱮᱢ ᱥᱮᱞ, ᱳᱭᱮᱵᱥᱟᱭᱤᱴ ᱛᱷᱨᱩ ᱛᱮ, ᱯᱮᱡᱽ ᱛᱷᱨᱩ ᱛᱮ ᱥᱮᱞ ᱞᱟᱹᱜᱤᱫ᱾ ᱮᱱᱜᱮᱡᱽᱢᱮᱱᱴ ᱢᱟᱱᱮ ᱯᱳᱭᱞᱳ ᱨᱚᱲ, ᱨᱚᱯᱚᱲ᱾ ᱛᱟᱦᱞᱮ ᱮᱱᱜᱮᱡᱽᱢᱮᱱᱴ ᱵᱚᱱ ᱴᱟᱨᱜᱮᱴ ᱞᱮᱜᱮ, ᱱᱤᱛᱚᱜ ᱢᱤᱫᱴᱟᱝ ᱵᱚᱱ ᱥᱮᱴ ᱞᱮᱜᱮ᱾ ᱣᱟᱨᱠᱥᱤᱴ ᱨᱮᱱᱟᱜ ᱮᱱᱜᱮᱡᱽᱢᱮᱱᱴ, ᱴᱷᱤᱠ ᱜᱮᱭᱟ᱾ ᱱᱚᱣᱟ ᱱᱤᱛᱚᱜ ᱫᱚ ᱪᱤᱠᱟᱹᱭᱟᱹᱧ? ᱱᱮᱠᱥᱴ, ᱯᱳᱭᱞᱳ ᱨᱮᱜᱮᱧ ᱞᱟᱹᱭ ᱠᱮᱫᱟ᱾ ᱱᱚᱣᱟ ᱫᱚ ᱪᱮᱫ ᱨᱮᱱᱟᱜ ᱮᱱᱜᱮᱡᱽᱢᱮᱱᱴ, ᱪᱮᱫ ᱨᱮᱱᱟᱜ ᱮᱰ ᱵᱚᱱ ᱮᱢᱟ? ᱣᱟᱨᱠᱥᱤᱴ ᱨᱮᱱᱟᱜ, ᱱᱚᱣᱟᱴᱟᱜ ᱵᱷᱤᱰᱤᱭᱳ᱾ ᱦᱳᱭ᱾ ᱰᱤᱡᱤᱴᱟᱞ ᱮᱨᱟ ᱨᱮ ᱥᱮᱴᱮᱨ ᱠᱟᱛᱮ 99% ᱯᱮᱨᱮᱱᱴᱥ ᱜᱮ ᱟᱠᱚᱨᱮᱱ ᱜᱤᱫᱽᱨᱟᱹ ᱱᱤᱭᱮ ᱟᱹᱰᱤ ᱴᱮᱱᱥᱚᱱ ᱨᱮ ᱢᱮᱱᱟᱜ ᱟᱠᱟᱫ ᱠᱚᱣᱟ, ᱪᱮᱫᱟᱜ ᱥᱮ ᱱᱮᱛᱟᱨ ᱮᱢᱚᱱ ᱠᱳᱱᱳ ᱜᱤᱫᱽᱨᱟᱹ ᱵᱟᱹᱱᱩᱜ ᱠᱚᱣᱟ ᱡᱟᱦᱟᱸᱭ ᱫᱚ ᱢᱳᱵᱟᱭᱤᱞ ᱨᱮ ᱵᱟᱝ ᱠᱚ ᱮᱰᱤᱠᱴᱮᱰ ᱜᱮᱭᱟ᱾ ᱱᱚᱣᱟ ᱫᱚ ᱢᱚᱱᱮ ᱫᱚᱦᱚ ᱠᱟᱜ ᱛᱟᱵᱚᱱ ᱯᱮ ᱡᱮ ᱢᱤᱫᱴᱟᱝ ᱜᱤᱫᱽᱨᱟᱹᱣᱟᱜ ᱵᱨᱮᱱ ᱰᱮᱵᱷᱞᱚᱯᱚᱜ ᱛᱟᱭᱟ 2 ᱥᱮᱨᱢᱟ ᱠᱷᱚᱱ ᱥᱴᱟᱨᱴ ᱠᱟᱛᱮ 7 ᱥᱮᱨᱢᱟ ᱵᱷᱤᱛᱤᱨ ᱛᱮ᱾ ᱱᱚᱣᱟ ᱴᱟᱭᱤᱢ ᱫᱚ ᱜᱤᱫᱽᱨᱟᱹ ᱠᱚᱣᱟᱜ ᱠᱨᱤᱴᱤᱠᱮᱞ ᱯᱤᱨᱤᱭᱚᱰ ᱦᱚᱸᱠᱚ ᱢᱮᱛᱟᱜ ᱜᱮᱭᱟ᱾ ᱱᱚᱣᱟᱴᱟᱜ ᱫᱚᱵᱚᱱ ᱧᱮᱞ ᱠᱟᱜ ᱜᱮᱭᱟ, ᱟᱫᱚ ᱯᱩᱨᱟᱹᱴᱟ ᱫᱚ ᱵᱟᱹᱧ ᱩᱫᱩᱜ ᱟᱯᱮ ᱠᱟᱱᱟ᱾ ᱱᱚᱣᱟ ᱡᱩᱫᱤ ᱵᱚᱱ ᱴᱟᱨᱜᱮᱴ ᱠᱚᱣᱟ, ᱚᱠᱚᱭ ᱵᱚᱱ ᱴᱟᱨᱜᱮᱴ ᱠᱚᱣᱟ? ᱟᱫᱚ ᱞᱟᱹᱭ ᱯᱮ᱾ ᱢᱟᱱᱮ ᱟᱫᱚ ᱮᱱᱜᱮᱡᱽᱢᱮᱱᱴ ᱥᱮᱴ ᱟᱯ ᱠᱤᱫᱤᱧ, ᱟᱫᱚ ᱱᱚᱰᱮ ᱯᱮᱡᱽ ᱥᱤᱞᱮᱠᱴ ᱦᱩᱭᱩᱜᱼᱟ, ᱞᱟᱹᱭ ᱠᱟᱜ ᱯᱮᱭᱟᱹᱧ ᱚᱠᱟᱴᱟᱜ ᱯᱮᱡᱽ ᱤᱧ ᱥᱤᱞᱮᱠᱴᱟ᱾ ᱚᱵভিᱭᱟᱥᱞᱤ ᱚᱞ ᱤᱛᱩᱱ, ᱚᱞ ᱤᱛᱩᱱ ᱨᱮᱱᱟᱜ ᱠᱟᱱᱟ ᱛᱚ᱾ ᱦᱳᱭ, ᱦᱳᱭ᱾ ᱢᱟᱱᱮ ᱡᱟᱦᱟᱱ ᱮᱴᱟᱜ ᱮᱠᱟᱣᱩᱱᱴ ᱛᱮᱦᱚᱸ ᱱᱚᱣᱟ ᱨᱮ ᱯᱨᱚᱪᱟᱨ ᱫᱚ ᱜᱟᱱᱚᱜᱼᱟ ᱛᱟᱦᱚᱞᱮ ᱠᱷᱟᱱ? ᱴᱷᱤᱠ, ᱴᱷᱤᱠ᱾ ᱚᱱᱟ ᱥᱤᱞᱮᱠᱴ ᱞᱮᱠᱷᱟᱱ ᱜᱮ᱾ ᱦᱳᱭ, ᱦᱳᱭ᱾ ᱟᱢ ᱫᱚ ᱚᱱᱟ ᱨᱮ, ᱚᱱᱟ ᱫᱚ ᱮᱴᱟᱜ ᱦᱚᱲᱟᱜ ᱦᱚᱸᱛᱚ ᱮᱰ ᱮᱢ ᱮᱢ ᱫᱟᱲᱮᱭᱟᱜᱼᱟ ᱥᱮ᱾ ᱱᱚᱣᱟ ᱛᱚ ᱢᱤᱫᱴᱟᱝ ᱵᱤᱡᱽᱱᱮᱥ ᱠᱟᱱᱟ, ᱦᱚᱲ ᱞᱟᱹᱜᱤᱫ ᱠᱟᱹᱢᱤ ᱦᱚᱸᱢ ᱫᱟᱲᱮᱭᱟᱜᱼᱟ᱾ ᱚᱠᱚᱭ ᱞᱟᱹᱭᱮᱫ ᱛᱟᱦᱮᱸᱫ ᱡᱮ ᱢᱮᱠᱟᱯ ᱨᱮᱱᱟᱜ ᱤᱱᱥᱴᱤᱴᱤᱭᱩᱴ ᱪᱟᱞᱟᱣ ᱜᱮᱭᱟᱭ, ᱩᱱᱤᱭᱟᱜ ᱦᱚᱸᱢ ᱴᱟᱨᱜᱮᱴ, ᱩᱱᱤᱭᱟᱜ ᱦᱚᱸᱢ ᱠᱟᱹᱢᱤᱭᱟ ᱡᱚᱠᱷᱚᱱ, ᱟᱢ ᱫᱚ ᱯᱮᱡᱽ ᱠᱷᱚᱱ ᱮᱡ ᱮ ᱮᱰᱢᱤᱱ ᱫᱚ ᱵᱟᱝ, ᱮᱡ ᱮ ᱮᱰᱵᱷᱮᱴᱟᱭᱡᱟᱨ ᱮᱰ ᱮᱢᱟᱭ, ᱚᱱᱟ ᱢᱮᱛᱟᱭ ᱢᱮ᱾ ᱟᱫᱚ ᱱᱚᱰᱮ ᱤᱧ ᱥᱤᱞᱮᱠᱴ ᱠᱤᱫᱟᱹᱧ 100 ᱴᱟᱠᱟ ᱯᱟᱨ ᱰᱮ᱾ ᱱᱤᱭᱟᱹ ᱫᱚ ᱟᱯᱮ ᱩᱫᱩᱜ ᱞᱟᱹᱜᱤᱫ ᱠᱚᱨᱟᱣ ᱫᱟ, ᱟᱫᱚ ᱨᱤᱭᱮᱞ ᱴᱟᱜ ᱜᱮ᱾ ᱞᱳᱠᱮᱥᱚᱱ ᱤᱱᱰᱤᱭᱟ ᱜᱮ ᱛᱟᱦᱮᱸ ᱦᱚᱪᱚᱭ, ᱠᱟᱨᱚᱱ UPI ᱛᱮ ᱥᱮᱱᱰ ᱛᱮ ᱤᱡᱤᱜᱼᱟ᱾ ᱮᱡᱽ ᱛᱤᱱᱟᱹᱜ ᱤᱧ ᱴᱟᱨᱜᱮᱴᱟ? ᱢᱮᱠᱥᱤᱢᱟᱢ ᱱᱤᱛᱚᱜ 25 ᱠᱷᱚᱱᱟᱜ 45 ᱢᱚᱫᱽᱫᱷᱮ᱾ 25 ᱫᱚ ᱵᱟᱹᱧ ᱫᱚᱦᱚᱭᱮᱫᱟ, 23 ᱤᱧ ᱫᱚᱦᱚᱭᱮᱫᱟ, ᱠᱟᱨᱚᱱ ᱦᱩᱰᱤᱧ ᱨᱮᱜᱮ ᱠᱚ ᱵᱟᱯᱞᱟᱜ ᱠᱟᱱᱟ ᱱᱮᱛᱟᱨ, ᱵᱟᱲᱟᱭᱟᱢ ᱛᱚ᱾ ᱦᱮᱸ, ᱚᱱᱟ ᱛᱮᱦᱚᱸ ᱵᱟᱝ ᱚᱥᱩᱵᱤᱫᱷᱟ᱾ ᱛᱚᱵᱮ ᱠᱷᱟᱱ 22 ᱠᱷᱚᱱ ᱫᱚᱦᱚ ᱜᱮ ᱵᱮᱴᱟᱨᱚᱜᱼᱟ᱾ ᱦᱮᱸ, ᱜᱟᱱᱚᱜ ᱜᱮᱭᱟ᱾ 22 ᱠᱷᱟᱱ ᱫᱚ ᱚᱱᱟ ᱫᱚ ᱟᱹᱰᱤ ᱪᱷᱳᱴᱳᱜ ᱠᱟᱱᱟ ᱥᱮ ᱜᱤᱫᱽᱨᱟᱹᱴᱟᱜ, ᱚᱱᱛᱮ ᱦᱚᱸᱛᱚ ᱵᱷᱟᱵᱽᱱᱟ ᱦᱩᱭᱩᱜᱼᱟ᱾ ᱦᱳᱭ, ᱢᱟᱱᱮ ᱩᱱᱟᱹᱜ ᱦᱩᱰᱤᱧ, ᱢᱟᱱᱮ 22 ᱨᱮ ᱵᱟᱯᱞᱟᱜ, 22 ᱨᱮᱱ ᱦᱚᱲ ᱢᱟᱱᱮ ᱩᱱᱤ ᱫᱚ 20 ᱨᱮ ᱵᱟᱯᱞᱟᱜ ᱦᱩᱭᱩᱜ ᱛᱟᱭᱟ᱾ 18-20 ᱨᱮᱠᱚ ᱵᱟᱯᱞᱟᱜ ᱠᱟᱱ ᱜᱮᱭᱟ ᱛᱚ, ᱟᱫᱚ ᱚᱱᱟ ᱦᱤᱥᱟᱹᱵ ᱛᱮ ᱵᱚᱞᱮ᱾ ᱡᱟᱦᱟᱸᱭ 18 ᱨᱮᱠᱚ ᱵᱟᱯᱞᱟᱜᱼᱟ, ᱩᱱᱠᱩ ᱫᱚ ᱧᱩ ᱜᱷᱚᱞᱴᱟᱣ, ᱩᱱᱠᱩ ᱫᱚ ᱟᱠᱚᱨᱮᱱ ᱜᱤᱫᱽᱨᱟᱹ ᱤᱫᱤ ᱠᱟᱛᱮ ᱵᱟᱠᱚ ᱪᱤᱱᱛᱟᱹᱭᱟ᱾ ᱫᱟᱫᱟ, 25 ᱠᱷᱟᱱ ᱵᱷᱟᱜᱮ ᱠᱚᱜᱼᱟ, 25᱾ ᱦᱮᱸ, 25 ᱫᱚ ᱵᱮᱥ ᱵᱷᱟᱜᱮ ᱤᱭᱟᱹ ᱠᱟᱱᱟ, ᱢᱮᱪᱚᱨ ᱢᱤᱫᱴᱮᱱ ᱤᱭᱟᱹ ᱠᱟᱱᱟ᱾ ᱟᱪᱪᱷᱟ, 25 ᱜᱮ ᱠᱚᱨᱟᱣ ᱫᱟᱹᱧ ᱛᱟᱦᱚᱞᱮ᱾ 25 ᱢᱟᱱᱮ 22-23 ᱨᱮ ᱵᱟᱯᱞᱟ ᱞᱟᱜᱟᱜᱼᱟ ᱥᱮ? ᱚᱱᱟ ᱫᱚ ᱛᱚᱵᱩ ᱢᱤᱫᱴᱟᱝ ᱮᱡᱽ ᱠᱟᱱᱟ, ᱴᱷᱤᱠ ᱴᱷᱟᱠ ᱜᱮ᱾ ᱫᱟᱫᱟ, ᱚᱱᱟ ᱫᱚ ᱜᱚᱲ ᱮᱵᱷᱟᱨᱮᱡᱽ ᱠᱟᱱᱟ ᱥᱮ? ᱵᱟᱝ, ᱟᱫᱚ ᱱᱚᱰᱮ ᱵᱩᱡᱷᱟᱹᱣ ᱟᱭ ᱦᱩᱭᱩᱜᱼᱟ, ᱱᱩᱭ ᱫᱚ ᱜᱤᱫᱽᱨᱟᱹ ᱞᱟᱹᱜᱤᱫ ᱦᱟᱛᱟᱣ ᱥᱮ, ᱜᱤᱫᱽᱨᱟᱹ ᱞᱟᱹᱜᱤᱫ ᱦᱟᱛᱟᱣ ᱢᱟᱱᱮ ᱢᱤᱱᱤᱢᱟᱢ 2 ᱵᱚᱪᱷᱚᱨ ᱨᱤᱱᱤᱡ ᱜᱤᱫᱽᱨᱟᱹ ᱛᱚᱵᱮ ᱱᱟ ᱱᱚᱣᱟ ᱠᱚ ᱥᱴᱟᱨᱴᱟᱭ ᱠᱚᱨᱟᱣ᱾ ᱠᱟᱨᱚᱱ ᱩᱱᱤ ᱜᱤᱫᱽᱨᱟᱹ ᱦᱚᱸᱛᱚ ᱨᱚᱲ ᱥᱮᱬᱟ ᱦᱩᱭᱩᱜ ᱛᱟᱭᱟ ᱥᱮ, ᱵᱩᱡᱽ ᱦᱩᱭᱩᱜ ᱛᱟᱭᱟ ᱥᱮ, ᱚᱱᱟ ᱵᱮᱯᱟᱨ ᱦᱚᱸ ᱧᱮᱞᱚᱜᱼᱟ᱾ ᱦᱳᱭ, ᱚᱱᱟ ᱠᱟᱹᱴᱤᱡ ᱵᱩᱡᱷᱟᱹᱣ ᱛᱟᱵᱚᱱ ᱯᱮ᱾ ᱜᱤᱫᱽᱨᱟᱹ ᱵᱟᱯᱞᱟ ᱠᱟᱱᱟᱭ ᱢᱮᱱᱛᱮ ᱜᱮ ᱩᱱᱤ ᱨᱮᱱ ᱜᱤᱫᱽᱨᱟᱹ ᱢᱚᱱᱮ ᱟᱞᱚ ᱵᱟᱯᱞᱟ ᱞᱮᱠᱷᱟᱱ ᱜᱮ ᱜᱤᱫᱽᱨᱟᱹ ᱫᱚ ᱥᱚᱸᱜᱮ ᱛᱮ 1 ᱢᱟᱥ ᱵᱷᱤᱛᱤᱨ ᱛᱮᱫᱚ ᱵᱟᱝ ᱦᱩᱭᱩᱜᱼᱟ ᱠᱚ ᱥᱮ᱾ ᱚᱱᱟ ᱠᱟᱹᱴᱤᱡ ᱵᱩᱡᱷᱟᱹᱣ ᱦᱩᱭᱩᱜᱼᱟ᱾ ᱜᱤᱫᱽᱨᱟᱹ ᱟᱯᱟᱛᱟᱜ ᱜᱮ ᱜᱤᱫᱽᱨᱟᱹ ᱢᱚᱱᱮ ᱟᱞᱚ ᱛᱟᱦᱮᱱ ᱢᱟ, ᱚᱱᱠᱟ ᱜᱮ ᱟᱨᱠᱤ᱾ ᱟᱡ ᱜᱤᱫᱽᱨᱟᱹᱣᱟᱜ ᱪᱮᱫ ᱮ ᱪᱤᱱᱛᱟᱹ ᱵᱷᱟᱵᱽᱱᱟᱭᱟ᱾ ᱦᱮᱸ, ᱵᱟᱠᱷᱟᱱ ᱢᱤᱫᱴᱟᱝ ᱮᱠᱡᱟᱢᱯᱮᱞ ᱤᱧ ᱮᱢᱟ ᱯᱮ ᱠᱟᱱᱟ᱾ ᱢᱟᱱᱮ ᱤᱧᱤᱡ ᱢᱤᱫᱴᱮᱱ ᱜᱟᱛᱮ ᱦᱩᱰᱤᱧ ᱨᱮ ᱵᱟᱯᱞᱟ ᱠᱟᱱᱟᱭ, 17-18 ᱨᱮ ᱵᱟᱯᱞᱟ ᱠᱟᱱᱟᱭ᱾ ᱮᱵᱚᱝ ᱩᱱᱤ ᱜᱟᱛᱮ ᱟᱡ ᱭᱩ ᱵᱟᱡᱟᱨ ᱠᱷᱚᱱ ᱞᱟᱹᱰᱩ ᱟᱹᱜᱩ ᱞᱟᱜᱼᱟᱭ᱾ ᱚᱠᱚᱭ ᱞᱟᱹᱜᱤᱫ ᱟᱹᱜᱩ ᱞᱟᱜᱼᱟᱭ? ᱩᱱᱤ ᱜᱟᱛᱮ ᱜᱤᱫᱽᱨᱟᱹ ᱞᱟᱹᱜᱤᱫ᱾ ᱜᱚᱲᱚᱢ ᱠᱚᱲᱟ ᱛᱟᱭ ᱡᱟᱦᱟᱸᱭ, ᱜᱚᱲᱚᱢ ᱠᱚᱲᱟ ᱞᱟᱹᱜᱤᱫ᱾ ᱟᱨ ᱦᱟᱹᱱᱤ ᱵᱩᱡᱷᱟᱹᱜ ᱠᱟᱱᱟ, ᱦᱟᱹᱱᱤ ᱠᱚᱲᱟ ᱜᱤᱫᱽᱨᱟᱹ ᱜᱮ ᱡᱚᱢ ᱠᱟᱫᱟᱭ, ᱡᱚᱢ ᱥᱟᱲ ᱠᱟᱫᱟᱭ᱾ ᱟᱡ ᱵᱟᱵᱟ ᱜᱮ᱾ ᱢᱟ, ᱟᱫᱚ ᱵᱩᱡᱽ ᱯᱮ᱾ ᱠᱟᱨᱚᱱ ᱟᱞᱮᱭᱟᱜ ᱯᱷᱮᱢᱮᱞᱤ ᱨᱮᱜᱮ ᱚᱱᱠᱟ ᱦᱩᱭ ᱠᱟᱱᱟ᱾ ᱟᱞᱮᱭᱤᱡ ᱛᱟᱞᱟ ᱫᱟᱫᱟ ᱚᱱᱠᱟ ᱠᱚᱢ ᱩᱢᱮᱨ ᱨᱮ ᱵᱟᱯᱞᱟ ᱟᱠᱟᱱᱟᱭ, ᱢᱮᱱᱠᱷᱟᱱ ᱡᱟᱦᱟᱱᱟᱜ ᱠᱚ ᱯᱮᱲᱟ ᱠᱚ ᱟᱹᱜᱩᱭᱟ, ᱟᱡ ᱜᱮ ᱯᱳᱭᱞᱳ ᱡᱚᱢ ᱠᱟᱭᱟ᱾ ᱦᱮᱸ, ᱠᱤᱱᱛᱩ ᱫᱳᱥ ᱫᱚ ᱵᱟᱝ, ᱵᱟᱹᱱᱩᱜ ᱛᱟᱭᱟ ᱫᱳᱥ, ᱦᱮᱸ ᱵᱟᱝ? ᱢᱟᱱᱮ ᱪᱮᱫᱟᱜ ᱥᱮ ᱦᱩᱰᱤᱧ ᱨᱮ ᱵᱟᱯᱞᱟ ᱠᱟᱱᱟᱭ, ᱚᱱᱟ ᱜᱮ ᱡᱟ ᱫᱳᱥ ᱛᱟᱭ, ᱵᱟᱠᱷᱟᱱ ᱟᱡ ᱜᱮ ᱟᱡ ᱜᱮ ᱜᱤᱫᱽᱨᱟᱹ ᱜᱮᱭᱟᱭ᱾ ᱟᱡ ᱜᱮ ᱜᱤᱫᱽᱨᱟᱹ᱾ ᱟᱪᱪᱷᱟ, ᱮᱡᱽ ᱛᱟᱦᱚᱞᱮ 25 ᱜᱤᱧ ᱫᱚᱦᱚᱭᱮᱫᱟ᱾ ᱟᱨ ᱢᱮᱠᱥᱤᱢᱟᱢ ᱫᱚ ᱛᱤᱱᱟᱹᱜ ᱤᱧ ᱫᱚᱦᱚᱭᱟ? 55᱾ 55 ᱫᱚ ᱟᱹᱰᱤ ᱩᱢᱮᱨ ᱵᱮᱥᱤᱜ ᱠᱟᱱᱟ ᱚᱱᱛᱮ ᱫᱚ, ᱩᱱᱟᱹᱜ ᱫᱚ ᱵᱟᱝ ᱜᱟᱱᱚᱜᱼᱟ, 45 ᱜᱟᱱ ᱜᱮ᱾ 30, 35 ᱜᱟᱱ ᱵᱟᱝ ᱜᱟᱱᱚᱜᱼᱟ᱾ ᱴᱷᱤᱠ, 55 ᱢᱟᱱᱮ 55 ᱢᱟᱱᱮ ᱟᱡᱨᱮᱱ ᱜᱤᱫᱽᱨᱟᱹ ᱦᱚᱸ ᱦᱟᱨᱟ ᱡᱩᱣᱟᱹᱱ ᱠᱟᱱᱟᱭ᱾ ᱫᱟᱫᱩ ᱵᱚᱭᱮᱥ ᱨᱮᱠᱚ ᱪᱟᱜ ᱠᱟᱱᱟ᱾ ᱦᱳᱭ᱾ 40 ᱜᱮ ᱴᱷᱤᱠ ᱠᱚᱜᱼᱟ ᱫᱟᱫᱟ᱾ 40 ᱜᱮ ᱴᱷᱤᱠᱚᱜᱼᱟ ᱡᱟᱹᱱᱤᱡ ᱠᱷᱟᱱ᱾ 40, 40 ᱜᱮ ᱴᱷᱤᱠᱚᱜᱼᱟ᱾ ᱴᱷᱤᱠ᱾ ᱡᱮᱱᱰᱟᱨ ᱫᱚ ᱵᱟᱨᱭᱟ ᱜᱮ ᱛᱟᱦᱮᱱᱟ᱾ ᱵᱳᱛᱷ, ᱵᱳᱛᱷ᱾ ᱱᱚᱣᱟ ᱫᱚ ᱵᱳᱛᱷ ᱛᱟᱦᱮᱸ ᱦᱚᱪᱚ, ᱵᱟᱝ ᱯᱨᱚᱵᱞᱮᱢᱟᱭ, ᱵᱳᱛᱷ ᱜᱮ᱾ ᱱᱚᱣᱟ ᱫᱚ ᱵᱟᱱᱟᱨ ᱜᱮ, ᱵᱟᱱᱟᱨ ᱜᱮ᱾ ᱱᱚᱣᱟ ᱫᱚ ᱠᱟᱨᱚᱱ ᱫᱚ ᱡᱟᱦᱟᱸᱭ ᱫᱚ ᱦᱚᱭᱛᱳ ᱢᱚᱱᱮ ᱠᱟᱜ ᱢᱮ ᱵᱟᱯᱞᱟ ᱠᱟᱛᱮ ᱜᱤᱫᱽᱨᱟᱹ ᱡᱚᱱᱚᱢ ᱠᱟᱛᱮ ᱯᱩᱨᱩᱥ ᱫᱚᱭ ᱜᱚᱡ ᱠᱟᱱᱟ ᱦᱚᱭᱛᱳ᱾ ᱦᱳᱭ, ᱦᱳᱭ᱾ ᱛᱟᱦᱞᱮ ᱯᱷᱤᱢᱮᱞ ᱢᱮᱱᱟᱭ ᱠᱟᱫᱮᱭᱟ, ᱚᱱᱟ ᱫᱤᱠ ᱛᱷᱮᱠᱮ ᱠᱷᱟᱱ ᱫᱚ ᱵᱟᱱᱟᱨ ᱜᱮ ᱫᱚᱨᱠᱟᱨ ᱤᱧᱟᱹᱜ ᱢᱚᱛᱟᱢᱚᱛ ᱛᱮᱫᱚ᱾ ᱴᱷᱤᱠ᱾ ᱛᱟᱯᱚᱨᱮ ᱱᱮᱛᱟᱨ ᱫᱚ ᱟᱭᱳ ᱦᱚᱲ ᱴᱷᱮᱡ ᱦᱚᱸ ᱯᱷᱳᱱ ᱦᱚᱸ ᱛᱟᱦᱮᱱ ᱠᱟᱱᱟ ᱥᱮ᱾ ᱦᱳᱭ, ᱦᱳᱭ, ᱚᱱᱟ ᱵᱩᱡᱽ ᱦᱩᱭᱩᱜᱼᱟ᱾ ᱟᱫᱚ ᱱᱚᱰᱮ ᱧᱮᱞ ᱯᱮ, ᱠᱟᱥᱴᱚᱢ ᱚᱰᱤᱭᱮᱱᱥ ᱢᱮᱱᱟᱜ ᱠᱚᱣᱟ᱾ ᱠᱟᱥᱴᱚᱢ ᱚᱰᱤᱭᱮᱱᱥ ᱫᱚ ᱪᱮᱫ ᱠᱚ ᱢᱮᱛᱟ ᱠᱚᱣᱟ ᱞᱟᱹᱭ ᱢᱮᱥᱮ? ᱡᱟᱦᱟᱸ ᱠᱟᱥᱴᱚᱢ ᱚᱰᱤᱭᱮᱱᱥ ᱫᱚ ᱚᱰᱤᱭᱮᱱᱥ ᱢᱤᱫᱴᱟᱝ ᱥᱤᱞᱮᱠᱴ ᱜᱟᱱᱚᱜᱼᱟ᱾ ᱟᱢᱟᱜ ᱡᱩᱫᱤ ᱠᱳᱱᱳ ᱯᱮᱡᱽ ᱢᱮᱱᱟᱜᱼᱟ, ᱡᱩᱫᱤ ᱡᱟᱦᱟᱱᱟᱜ ᱯᱮᱡᱽ ᱢᱮᱱᱟᱜ ᱛᱟᱢᱟ, ᱥᱟᱵ ᱢᱮ ᱦᱚᱸᱜᱼᱚ ᱱᱚᱰᱮ ᱠᱷᱚᱱ ᱥᱤᱞᱮᱠᱴ ᱟᱠᱚ ᱠᱟᱥᱴᱚᱢ ᱚᱰᱤᱭᱮᱱᱥ, ᱠᱨᱤᱭᱮᱴ ᱱᱤᱭᱩ, ᱱᱟᱣᱟᱧ ᱠᱨᱤᱭᱮᱴ ᱮᱫ ᱠᱚᱣᱟ ᱠᱟᱥᱴᱚᱢ ᱚᱰᱤᱭᱮᱱᱥ᱾ ᱳᱭᱮᱵᱥᱟᱭᱤᱴ ᱢᱮᱱᱟᱜ ᱠᱷᱟᱱ ᱳᱭᱮᱵᱥᱟᱭᱤᱴ ᱨᱮ ᱡᱟᱦᱟᱸᱭ ᱠᱚ ᱦᱮᱡ ᱠᱟᱱᱟ ᱠᱚ, ᱮᱯ ᱢᱮᱱᱟᱜ ᱠᱷᱟᱱ ᱮᱯ ᱨᱮ ᱡᱟᱦᱟᱸᱭ ᱠᱚᱠᱚ ᱵᱚᱞᱚ ᱠᱟᱱ ᱛᱟᱢᱟ, ᱠᱟᱥᱴᱚᱢᱟᱨ ᱞᱤᱥᱴ ᱢᱟᱱᱮ ᱟᱢᱟᱜ ᱡᱩᱫᱤ ᱠᱳᱱᱳ ᱥᱮᱵᱷ ᱠᱚᱨᱟ ᱞᱤᱥᱴ ᱢᱮᱱᱟᱜᱼᱟ, ᱚᱱᱮ ᱜᱩᱜᱩᱞ ᱥᱤᱴ ᱨᱮ ᱵᱟᱠᱷᱟᱱ ᱡᱟᱦᱟᱱᱟᱜ ᱨᱮᱢ ᱥᱮᱵᱷ ᱠᱟᱫᱟ, ᱚᱱᱟᱢ ᱟᱯᱞᱳᱰ ᱫᱟᱲᱮᱭᱟᱜᱼᱟ᱾ ᱚᱯᱷᱞᱟᱭᱤᱱ ᱢᱟᱱᱮ ᱟᱢᱟᱜ ᱫᱚᱠᱟᱱ ᱠᱚᱨᱮ ᱡᱩᱫᱤ ᱠᱚ ᱦᱮᱡ ᱠᱟᱱᱟ ᱡᱟᱦᱟᱸᱭ, ᱩᱱᱠᱩ ᱴᱷᱮᱱ ᱦᱚᱸᱢ ᱮᱰ ᱩᱫᱩᱜ ᱫᱟᱲᱮᱭᱟᱜᱼᱟ᱾ ᱤᱱᱥᱴᱟᱜᱨᱟᱢ ᱮᱠᱟᱣᱩᱱᱴ ᱢᱟᱱᱮ ᱤᱱᱥᱴᱟᱜᱨᱟᱢ ᱮᱠᱟᱣᱩᱱᱴ ᱡᱟᱦᱟᱸᱭ ᱠᱚ ᱵᱷᱤᱡᱤᱴ ᱠᱟᱫᱟ, ᱯᱷᱳᱞᱳᱭ ᱫᱟᱠᱚ᱾ ᱤᱵᱷᱮᱱᱴ ᱢᱟᱱᱮ ᱥᱟᱵ ᱢᱮ ᱡᱟᱦᱟᱱᱟᱜ ᱯᱨᱳᱜᱨᱟᱢ ᱨᱮᱠᱚ ᱦᱮᱡ ᱠᱟᱱᱟ, ᱧᱮᱞ ᱠᱟᱫᱟ ᱠᱚ᱾ ᱯᱷᱮᱥᱵᱩᱠ ᱯᱮᱡᱽ ᱢᱟᱱᱮ ᱯᱷᱮᱥᱵᱩᱠ ᱯᱮᱡᱽ ᱨᱮᱱᱟᱜ ᱡᱟᱦᱟᱱᱟᱜ ᱠᱚ ᱮᱠᱴᱤᱵᱷᱤᱴᱤ ᱠᱚᱨᱟᱣ ᱠᱟᱫᱟ᱾ ᱤᱧ ᱠᱟᱹᱴᱤᱡ ᱤᱧ ᱩᱫᱩᱜ ᱟᱯᱮ ᱜᱮ᱾ ᱥᱟᱵ ᱢᱮ ᱵᱷᱤᱰᱤᱭᱳ ᱜᱤᱧ ᱥᱤᱞᱮᱠᱴ ᱮᱫᱟ᱾ ᱵᱷᱤᱰᱤᱭᱳ ᱢᱟᱱᱮ ᱠᱟᱥᱴᱚᱢ ᱵᱷᱤᱰᱤᱭᱳ ᱢᱟᱱᱮ ᱤᱧ ᱩᱫᱩᱜ ᱦᱚᱪᱚᱭᱮᱫᱤᱧ᱾ ᱦᱚᱸ, ᱱᱚᱰᱮ ᱧᱮᱞ ᱯᱮ, engagement, people who viewed at least 3 second of your video. ᱡᱟᱦᱟᱸᱭ ᱟᱢᱟᱜ ᱵᱷᱤᱰᱤᱭᱳ ᱢᱤᱱᱤᱢᱟᱢ 3 ᱥᱮᱠᱮᱱᱰ ᱮ ᱧᱮᱞ ᱠᱟᱫᱟᱭ, ᱩᱱᱠᱩᱢ ᱴᱟᱨᱜᱮᱴ ᱫᱟᱲᱮᱭᱟᱠᱚᱣᱟ᱾ ᱩᱱᱠᱩᱢ ᱴᱟᱨᱜᱮᱴ ᱫᱟᱲᱮᱭᱟᱠᱚᱣᱟ ᱡᱟᱦᱟᱸᱭ 3 ᱥᱮᱠᱮᱱᱰ ᱜᱟᱱ ᱧᱮᱞ ᱠᱟᱫᱟᱭ, ᱡᱟᱦᱟᱸᱭ 10 ᱥᱮᱠᱮᱱᱰ ᱧᱮᱞ ᱠᱟᱫᱟᱭ, ᱡᱟᱦᱟᱸᱭ 25% ᱧᱮᱞ ᱠᱟᱫᱟᱭ, ᱡᱟᱦᱟᱸᱭ 50% ᱧᱮᱞ ᱠᱟᱫᱟᱭ, ᱡᱟᱦᱟᱸᱭ 75% ᱧᱮᱞ ᱠᱟᱫᱟᱭ, ᱡᱟᱦᱟᱸᱭ 95% ᱮ ᱧᱮᱞ ᱠᱟᱫᱟᱭ᱾ ᱟᱫᱚ ᱚᱠᱟ ᱵᱷᱤᱰᱤᱭᱳ ᱚᱱᱟ ᱫᱚ ᱵᱟᱵᱚᱱ ᱥᱤᱞᱮᱠᱴ ᱠᱟᱫᱟ ᱱᱤᱛᱚᱜ ᱦᱚᱸ, ᱦᱮᱸ ᱥᱮ? ᱥᱩᱫᱷᱩ ᱡᱟᱦᱟᱸᱭ ᱟᱢᱟᱜ ᱵᱷᱤᱰᱤᱭᱳ ᱧᱮᱞ ᱠᱟᱫᱟᱭ ᱩᱱᱠᱩ ᱵᱚᱱ ᱴᱟᱨᱜᱮᱴ ᱫᱟᱲᱮᱭᱟᱠᱚᱣᱟ᱾ ᱤᱧ ᱫᱚ ᱚᱱᱠᱟ ᱴᱟᱨᱜᱮᱴ ᱠᱟᱛᱮ ᱤᱧ ᱩᱫᱩᱜ ᱮᱫᱟ᱾ ᱥᱟᱵ ᱢᱮ ᱡᱟᱦᱟᱸᱭ 50% ᱧᱮᱞ ᱠᱟᱫᱟᱭ, ᱢᱟᱱᱮ ᱚᱱᱟ ᱟᱢᱟᱜ ᱵᱷᱤᱰᱤᱭᱳ ᱠᱚ ᱠᱩᱥᱤᱭᱟᱜᱼᱟᱭ, ᱚᱱᱟ ᱠᱷᱟᱹᱛᱤᱨ ᱛᱮᱜᱮ ᱧᱮᱞ ᱠᱟᱫᱟᱭ, ᱦᱮᱸ ᱵᱟᱝ? ᱦᱳᱭ, ᱦᱳᱭ᱾ ᱛᱟᱦᱚᱞᱮ 50% ᱤᱧ ᱥᱤᱞᱮᱠᱴ ᱫᱟ᱾ ᱟᱫᱚ ᱱᱚᱰᱮ ᱥᱤᱞᱮᱠᱴ ᱵᱷᱤᱰᱤᱭᱳ, ᱚᱠᱟ ᱵᱷᱤᱰᱤᱭᱳ 50% ᱧᱮᱞ ᱠᱟᱜ ᱠᱷᱟᱱ ᱩᱱᱤ ᱵᱚᱱ ᱴᱟᱨᱜᱮᱴ ᱮᱭᱟ᱾ ᱱᱚᱰᱮ ᱠᱷᱚᱱ ᱯᱮᱡᱽ ᱥᱤᱞᱮᱠᱴ ᱢᱮᱱᱟᱜᱼᱟ᱾ ᱚᱞ ᱤᱛᱩᱱ ᱨᱮᱱᱟᱜ ᱵᱷᱤᱰᱤᱭᱳ ᱜᱮ ᱡᱟᱦᱟᱸᱭ ᱧᱮᱞ ᱠᱟᱫᱟᱭ ᱩᱱᱤ ᱜᱤᱧ ᱴᱟᱨᱜᱮᱴ ᱮᱜᱮ᱾ ᱟᱫᱚ ᱡᱟᱦᱟᱸᱭ ᱡᱟᱦᱟᱸᱴᱟᱜ ᱵᱷᱤᱰᱤᱭᱳ, ᱪᱮᱫ ᱞᱟᱹᱜᱤᱫ ᱵᱷᱤᱰᱤᱭᱳ ᱮᱢᱤᱧ ᱞᱟᱹᱭᱫᱟ, ᱵᱩᱡᱽ ᱫᱟᱯᱮ ᱠᱟᱹᱴᱤᱡ ᱠᱟᱹᱴᱤᱡ? ᱡᱟᱦᱟᱸᱭ ᱡᱩᱫᱤ ᱟᱢ ᱥᱟᱵ ᱢᱮ ᱡᱟᱦᱟᱸᱭ ᱨᱚᱝ ᱢᱤᱥᱛᱨᱤ ᱠᱟᱱᱟᱭ, ᱩᱱᱤ ᱨᱮᱱᱟᱜ ᱮᱰ ᱮᱢ ᱞᱟᱹᱭᱮᱫ ᱛᱟᱦᱮᱸᱫ, ᱩᱱᱤ ᱡᱩᱫᱤ ᱨᱚᱝ, ᱢᱤᱫᱴᱟᱝ ᱚᱲᱟᱜ ᱨᱚᱝ ᱫᱟᱠᱚ ᱵᱷᱟᱜᱮ ᱴᱷᱤᱠ, ᱵᱷᱟᱜᱮ ᱴᱷᱤᱠ ᱧᱮᱞ ᱱᱟ, ᱚᱱᱟ ᱵᱷᱤᱰᱤᱭᱳ ᱯᱳᱥᱴ ᱠᱮᱫᱟᱭ, ᱛᱚ ᱚᱱᱟ ᱡᱩᱫᱤ ᱵᱷᱤᱭᱩ ᱮᱱᱟ, ᱮᱨᱯᱚᱨᱮ ᱚᱱᱟ ᱵᱷᱤᱰᱤᱭᱳ ᱡᱟᱦᱟᱸᱭ ᱢᱩᱪᱟᱹᱫ ᱫᱷᱟᱹᱵᱤᱡ ᱧᱮᱞ ᱠᱟᱫᱟᱭ, ᱩᱱᱠᱩ ᱡᱩᱫᱤ ᱮᱰ ᱮᱢ ᱮᱢᱟ ᱠᱚᱣᱟ ᱡᱮ ᱤᱧ ᱨᱚᱝ ᱠᱚᱨᱟᱣ ᱜᱤᱭᱟᱹᱧ, ᱛᱟᱦᱚᱞᱮ ᱩᱱᱤ ᱴᱷᱮᱱ ᱚᱱᱟ ᱵᱷᱟᱜᱮᱜᱼᱟ ᱥᱮ ᱵᱟᱝ? ᱵᱷᱟᱜᱮᱜᱼᱟ᱾ ᱦᱳᱭ ᱫᱟᱫᱟ, ᱵᱷᱟᱜᱮ ᱜᱮ᱾ ᱟᱹᱰᱤ ᱵᱷᱟᱜᱮᱜᱼᱟ ᱫᱟᱫᱟ᱾ ᱢᱟᱱᱮ ᱛᱤᱱᱟᱹᱜ ᱵᱷᱤᱛᱤᱨ, ᱢᱟᱱᱮ ᱧᱮᱞ ᱯᱮ᱾ ᱟᱫᱚ ᱥᱟᱵ ᱢᱮ ᱚᱠᱟᱴᱟᱜ ᱵᱷᱤᱰᱤᱭᱳ 50% ᱧᱮᱞ ᱠᱟᱫᱟ, 50% ᱤᱧ ᱮᱢ ᱠᱟᱫᱟ ᱛᱚ, ᱚᱞ ᱤᱛᱩᱱ ᱨᱮᱱᱟᱜ ᱚᱠᱟᱴᱟᱜ ᱵᱷᱤᱰᱤᱭᱳ 50% ᱧᱮᱞ ᱠᱟᱫᱟᱭ, ᱛᱟᱦᱚᱞᱮ ᱞᱟᱹᱭ ᱜᱟᱱᱚᱜᱼᱟ ᱡᱮ ᱛᱟᱦᱚᱞᱮ ᱩᱱᱤ ᱴᱷᱮᱱ ᱜᱮ ᱮᱰ ᱪᱟᱞᱟᱜᱼᱟ, ᱩᱱᱠᱩ ᱴᱷᱮᱱ ᱜᱮ᱾ ᱫᱟᱫᱟ, ᱱᱚᱣᱟ ᱢᱟ 3% ᱮᱢ ᱮᱢ ᱠᱟᱜ᱾ 3 ᱥᱮᱠᱮᱱᱰ ᱟᱜ᱾ ᱚ, 3 ᱥᱮᱠᱮᱱᱰ ᱤᱧ ᱮᱢ ᱠᱟᱫᱟ᱾ ᱟᱪᱪᱷᱟ, ᱴᱷᱤᱠ ᱜᱮᱭᱟ, ᱤᱭᱟᱹ ᱛᱮ, ᱵᱷᱤᱰᱤᱭᱳ ᱛᱮ ᱤᱧ ᱥᱤᱞᱮᱠᱴ ᱞᱮᱜᱮ, ᱤᱱᱟᱹ ᱛᱟᱭᱚᱢ ᱵᱚᱱ ᱧᱮᱞ ᱞᱮᱜᱮ᱾ ᱟᱪᱪᱷᱟ ᱫᱟᱫᱟ, ᱱᱚᱰᱮ ᱟᱨ ᱢᱤᱫᱴᱟᱝ ᱠᱟᱛᱷᱟ ᱞᱟᱹᱭ ᱞᱮᱜᱮ᱾ ᱡᱟᱦᱟᱸᱭ ᱤᱧᱟᱹᱜ ᱯᱨᱚᱯᱷᱟᱭᱤᱞ ᱨᱮ ᱡᱟᱦᱟᱸ ᱵᱷᱤᱰᱤᱭᱳᱧ ᱟᱲᱟᱜᱟ, ᱩᱱᱠᱩ ᱤᱧᱟᱹᱜ ᱯᱨᱚᱯᱷᱟᱭᱤᱞ ᱨᱮᱱ ᱡᱟᱦᱟᱸᱭ ᱯᱷᱨᱮᱱᱰ ᱦᱳᱠ, ᱡᱟᱦᱟᱸᱭ ᱦᱳᱠ, ᱛᱚ ᱩᱱᱠᱩ ᱫᱚ, ᱩᱱᱠᱩ ᱯᱷᱚᱞᱳᱣᱟᱨ ᱠᱚᱫᱚ ᱠᱟᱹᱴᱤᱡ, ᱵᱷᱤᱣᱟᱨ ᱠᱚᱫᱚ ᱠᱟᱹᱴᱤᱡ ᱠᱚ ᱯᱨᱤᱭᱚ ᱜᱮᱛᱤᱧᱟ᱾ ᱛᱚ ᱤᱧ ᱞᱟᱹᱭᱫᱟ ᱡᱮ ᱡᱟᱦᱟᱸ ᱯᱮᱡᱽ ᱠᱷᱚᱱ ᱮᱰ ᱤᱧ ᱟᱲᱟᱜᱟ, ᱤᱧ ᱩᱱᱠᱩ ᱠᱟᱹᱴᱤᱡ ᱤᱧ ᱪᱟᱹᱭ ᱠᱟᱱᱟ ᱡᱮ ᱩᱱᱠᱩ ᱦᱚᱸᱠᱚ ᱧᱟᱢ ᱦᱚᱪᱚᱱᱤᱡ᱾ ᱱᱚᱣᱟ ᱨᱮᱫᱚ ᱚᱱᱟᱜᱮ ᱩᱫᱩᱜ ᱦᱩᱭᱩᱜ ᱠᱟᱱᱟ᱾ ᱚᱱᱟ ᱠᱷᱟᱹᱛᱤᱨ ᱛᱮᱜᱮ ᱞᱟᱹᱭ ᱫᱟᱹᱧ ᱡᱮ, ᱢᱟᱱᱮ, ᱟᱯᱮ ᱵᱷᱤᱰᱤᱭᱳ ᱠᱚ ᱩᱫᱩᱜ ᱯᱮ, ᱛᱟᱦᱚᱞᱮ ᱛᱚ ᱟᱢ ᱯᱟᱹᱛᱭᱟᱹᱣ ᱟᱢᱟᱭ ᱥᱮ? ᱦᱳᱭ, ᱦᱳᱭ᱾ ᱛᱟᱦᱚᱞᱮ ᱫᱚ ᱯᱟᱹᱛᱭᱟᱹᱣ ᱟᱢᱟᱭ᱾ ᱟᱫᱚ ᱚᱱᱟ ᱠᱷᱟᱹᱛᱤᱨ ᱛᱮᱧ ᱞᱟᱹᱭᱫᱟ ᱡᱮ ᱵᱷᱤᱰᱤᱭᱳ ᱟᱢ ᱯᱮ ᱛᱤᱱᱟᱹᱜ ᱯᱮ ᱫᱟᱲᱮᱭᱟᱜᱼᱟ, ᱢᱮᱠᱥᱤᱢᱟᱢ ᱩᱱᱟᱹᱜ ᱜᱮ ᱟᱲᱟᱜ ᱯᱮ᱾ ᱛᱚ ᱩᱱᱠᱩ ᱴᱟᱨᱜᱮᱴ ᱞᱮᱠᱷᱟᱱ ᱟᱨᱚ ᱵᱷᱟᱜᱮᱜᱼᱟ᱾ ᱟᱪᱪᱷᱟ, ᱟᱪᱪᱷᱟ᱾ ᱤᱧ ᱫᱚ ᱚᱱᱠᱟ ᱠᱟᱛᱮ ᱜᱤᱧ ᱩᱫᱩᱜ ᱟᱯᱮ ᱠᱟᱱᱟ ᱱᱤᱭᱟᱹ ᱫᱷᱟᱣ ᱫᱚ᱾ ᱥᱟᱵ ᱢᱮ ᱦᱚᱸᱜᱼᱚᱭ ᱥᱚᱦᱨᱟᱭ ᱨᱮᱱᱟᱜ ᱵᱷᱤᱰᱤᱭᱳ, ᱚᱱᱟᱧ ᱴᱟᱨᱜᱮᱴ ᱞᱮᱜᱮ᱾ ᱦᱳᱭ, ᱦᱳᱭ᱾ ᱮᱠᱪᱩᱭᱮᱞᱤ ᱚᱱᱠᱟᱱᱟᱜ ᱜᱤᱫᱽᱨᱟᱹᱣᱟᱜ ᱡᱟᱦᱟᱸᱭ ᱠᱚ ᱵᱷᱤᱰᱤᱭᱳ ᱠᱚ ᱧᱮᱞ ᱠᱟᱫᱟ ᱠᱚ, ᱩᱱᱠᱩᱣᱟᱜ ᱴᱟᱨᱜᱮᱴ ᱞᱮᱠᱷᱟᱱ ᱵᱷᱟᱜᱮ, ᱠᱤᱱᱛᱩ ᱱᱚᱣᱟ ᱦᱚᱸ, ᱚᱱᱟᱜᱤᱧ ᱴᱷᱤᱠ ᱴᱟᱨᱜᱮᱴ ᱮᱫᱟ ᱛᱟᱦᱚᱞᱮ ᱦᱚᱸ ᱚᱱᱟᱴᱟᱜ᱾ ᱵᱟᱨᱭᱟ ᱜᱮ ᱴᱟᱨᱜᱮᱴ ᱛᱟᱦᱮᱸ ᱦᱚᱪᱚ, ᱡᱮ ᱚᱱᱟ ᱤᱫᱤ ᱠᱟᱛᱮ ᱡᱟᱦᱟᱸ ᱵᱷᱤᱰᱤᱭᱳ ᱵᱮᱱᱟᱣ ᱦᱩᱭ ᱞᱮᱱᱟ, ᱚᱱᱟᱴᱟᱜ, ᱜᱤᱫᱽᱨᱟᱹ ᱤᱫᱤ ᱠᱟᱛᱮ, ᱟᱨ ᱦᱳᱭ, ᱦᱳᱭ᱾ ᱥᱩᱫᱷᱩ ᱚᱱᱟᱴᱟᱜ ᱜᱤᱧ ᱮᱢ ᱮᱫᱟ, ᱚᱱᱟ ᱜᱤᱫᱽᱨᱟᱹ ᱤᱫᱤ ᱠᱟᱛᱮ ᱡᱟᱦᱟᱸ᱾ ᱟᱨ ᱥᱚᱦᱨᱟᱭ ᱨᱮᱱᱟᱜ ᱦᱚᱸ ᱛᱟᱦᱮᱸ ᱦᱚᱪᱚ, ᱱᱚᱣᱟ ᱯᱮᱭᱟ ᱛᱟᱦᱮᱸᱭᱮᱱᱟ᱾ 3 ᱥᱮᱠᱮᱱᱰ ᱫᱷᱟᱹᱵᱤᱡ ᱛᱤᱱᱟᱹᱜ ᱦᱚᱲ ᱠᱚ ᱧᱮᱞ ᱠᱟᱫᱟ ᱠᱚ? ᱧᱮᱞ ᱯᱮ᱾ ᱟᱨ ᱱᱚᱣᱟ ᱫᱚ ᱣᱟᱨᱠᱥᱤᱴ ᱤᱫᱤ ᱠᱟᱛᱮ ᱵᱟᱨᱭᱟ ᱵᱷᱤᱰᱤᱭᱳ᱾ ᱛᱟᱦᱚᱞᱮ ᱣᱟᱨᱠᱥᱤᱴ ᱤᱫᱤ ᱠᱟᱛᱮ ᱜᱮ ᱡᱚᱠᱷᱚᱱ ᱵᱟᱨᱭᱟ ᱵᱷᱤᱰᱤᱭᱳ ᱢᱮᱱᱟᱜᱼᱟ, ᱥᱚᱦᱨᱟᱭ ᱨᱮᱱᱟᱜ ᱮᱢ ᱫᱚ ᱫᱚᱨᱠᱟᱨ ᱜᱮ ᱵᱟᱹᱱᱩᱜᱼᱟ᱾ ᱱᱚᱰᱮ ᱜᱮᱛᱚ ᱟᱢᱫᱟ ᱜᱤᱫᱽᱨᱟᱹ ᱥᱮ ᱟᱢᱫᱟ ᱦᱚᱲ, ᱱᱩᱠᱩ ᱜᱮ ᱢᱮᱱᱴᱮᱱ ᱛᱮ ᱦᱚᱨᱚᱵᱚᱨᱚᱜ ᱢᱮ᱾ ᱱᱚᱣᱟ ᱫᱚ ᱜᱤᱫᱽᱨᱟᱹ ᱤᱫᱤ ᱠᱟᱛᱮ ᱜᱮ ᱵᱷᱤᱰᱤᱭᱳ ᱡᱷᱚᱛᱚ ᱜᱮ᱾ ᱢᱟᱱᱮ ᱵᱩᱡᱽ ᱫᱟᱯᱮ ᱥᱮ ᱵᱟᱝ ᱠᱟᱹᱴᱤᱡ ᱠᱟᱹᱴᱤᱡ? ᱦᱳᱭ ᱫᱟᱫᱟ, ᱵᱩᱡᱽ ᱧᱟᱢᱚᱜ ᱠᱟᱱᱟ᱾ ᱦᱳᱭ, ᱵᱩᱡᱽ ᱧᱟᱢᱚᱜ ᱠᱟᱱᱟ᱾ ᱱᱚᱰᱮ ᱟᱫᱚ ᱠᱚᱱᱯᱷᱟᱨᱢ ᱠᱤᱫᱤᱧ, ᱢᱟᱱᱮ ᱱᱤᱱᱟᱹᱜ ᱦᱚᱲ ᱠᱚ ᱧᱮᱞ ᱠᱟᱫᱟ, 50% ᱜᱤᱧ ᱮᱢ ᱠᱟᱫᱟ᱾ ᱧᱮᱞ ᱢᱮ ᱜᱳᱯᱤᱱᱟᱛᱷ ᱵᱚᱭᱦᱟ᱾ ᱤᱧ ᱫᱚ 3 ᱥᱮᱠᱮᱱᱰ ᱜᱤᱧ ᱮᱢ ᱮᱫᱟ, 3 ᱥᱮᱠᱮᱱᱰ ᱫᱷᱟᱹᱵᱤᱡ ᱡᱟᱦᱟᱸᱭ ᱠᱚ ᱧᱮᱞ ᱠᱟᱫᱟ ᱠᱚ, ᱚᱱᱟ ᱟᱨ 50%, ᱵᱟᱨᱭᱟ ᱜᱤᱧ ᱥᱤᱞᱮᱠᱴ ᱠᱮᱫᱟ᱾ ᱥᱩᱫᱷᱩ ᱩᱱᱠᱩ ᱴᱷᱮᱱ ᱜᱮ ᱪᱟᱞᱟᱜᱼᱟ᱾ ᱱᱩᱠᱩ ᱫᱚ, ᱱᱩᱠᱩ ᱢᱤᱫᱴᱟᱝ ᱧᱩᱛᱩᱢ ᱮᱢ ᱦᱩᱭᱩᱜᱼᱟ, ᱛᱟᱭᱚᱢ ᱛᱮ ᱱᱩᱠᱩᱢ ᱤᱭᱩᱡᱽ ᱫᱟᱲᱮᱭᱟᱠᱚᱣᱟ, ᱱᱩᱠᱩ ᱤᱭᱩᱡᱟᱨ, ᱱᱩᱠᱩ ᱚᱰᱤᱭᱮᱱᱥ᱾ ᱤᱧ ᱫᱚ ᱞᱟᱹᱭᱫᱟᱹᱧ ᱮᱸᱜᱟᱛ ᱟᱯᱟᱛ ᱧᱩᱛᱩᱢᱤᱧ ᱮᱢ ᱮᱫᱟ᱾ ᱱᱤᱭᱩ ᱚᱰᱤᱭᱮᱱᱥ, ᱜᱤᱫᱽᱨᱟᱹ ᱮᱸᱜᱟᱛ ᱟᱯᱟᱛ᱾ ᱟᱨ ᱥᱮᱵᱷ ᱠᱟᱜ ᱜᱮ᱾ ᱵᱩᱡᱷᱟᱹᱣ ᱠᱮᱫᱟ ᱯᱮ ᱠᱟᱹᱴᱤᱡ ᱦᱟᱞᱠᱟ ᱧᱚᱜ? ᱦᱳᱭ, ᱵᱩᱡᱷᱟᱹᱣ᱾ ᱴᱷᱤᱠ ᱜᱮᱭᱟ, ᱱᱚᱰᱮ ᱟᱫᱚ ᱰᱟᱱ ᱠᱤᱫᱟᱹᱧ᱾ ᱟᱫᱚ ᱚᱱᱟ ᱥᱤᱞᱮᱠᱴ ᱞᱮᱠᱷᱟᱱ ᱜᱮ ᱦᱩᱭᱱᱟ᱾ ᱱᱚᱣᱟ ᱥᱤᱞᱮᱠᱴ ᱦᱩᱭ ᱠᱟᱱᱟ, ᱜᱤᱫᱽᱨᱟᱹ ᱮᱸᱜᱟᱛ ᱟᱯᱟᱛ᱾ Custom audience. ᱤᱱᱟᱹ ᱛᱟᱭᱚᱢ ᱱᱮᱠᱥᱴ ᱟᱵᱚᱱ᱾ ᱱᱮᱠᱥᱴ ᱟᱵᱚᱱ᱾ ᱢᱩᱪᱟᱹᱫ ᱨᱮᱫᱚ ᱪᱮᱫ? ᱮᱰ ᱥᱮᱴ ᱦᱩᱭᱩᱜᱼᱟ᱾ ᱢᱩᱪᱟᱹᱫ ᱨᱮᱫᱚ ᱚᱠᱟᱴᱟᱜ ᱵᱷᱤᱰᱤᱭᱳ ᱮᱰ ᱵᱚᱱ ᱮᱢᱟ, ᱚᱱᱟ ᱥᱮᱴ ᱦᱩᱭᱩᱜᱼᱟ᱾ ᱱᱚᱣᱟ ᱠᱚᱫᱚ ᱢᱤᱫ ᱫᱷᱟᱣ ᱧᱮᱞᱟᱜ ᱯᱮ ᱡᱮ ᱚᱠᱟ ᱠᱷᱚᱱ ᱮᱰ ᱪᱟᱞᱟᱜᱼᱟ᱾ ᱚᱞ ᱤᱛᱩᱱ ᱯᱮᱡᱽ ᱠᱷᱚᱱ, ᱢᱤᱫᱴᱟᱝ ᱫᱚ ᱤᱱᱥᱴᱟᱜᱨᱟᱢ ᱨᱮᱱᱟᱜ ᱚᱞ ᱤᱛᱩᱱ ᱮᱠᱟᱣᱩᱱᱴ ᱠᱷᱚᱱ᱾ ᱟᱫᱚ ᱱᱚᱰᱮ ᱪᱟᱞᱟᱜᱼᱟ ᱡᱮ ᱠᱨᱤᱭᱮᱴ ᱮᱰ, ᱱᱟᱣᱟ ᱜᱟᱱᱛᱮ ᱮᱰ ᱵᱚᱱ ᱠᱨᱤᱭᱮᱴᱟ ᱥᱮ ᱞᱟᱦᱟ ᱛᱮᱱᱟᱜ ᱜᱮ ᱵᱷᱤᱰᱤᱭᱳ ᱵᱚᱱ ᱤᱭᱩᱡᱟ? ᱞᱟᱦᱟ ᱛᱮᱱᱟᱜ ᱜᱮ ᱤᱭᱩᱡᱽ ᱟᱹᱫᱤᱧ, ᱮᱠᱡᱤᱥᱴᱤᱝ᱾ ᱥᱤᱞᱮᱠᱴ ᱯᱳᱥᱴ, ᱟᱫᱚ ᱚᱠᱟᱴᱟᱜ ᱨᱮᱱᱟᱜ ᱮᱰ ᱵᱚᱱ ᱮᱢᱟ ᱚᱱᱟ ᱠᱟᱹᱴᱤᱡ ᱧᱮᱞ ᱯᱮ, ᱚᱱᱟ ᱠᱟᱹᱴᱤᱡ ᱧᱮᱞᱟᱜ ᱦᱩᱭᱩᱜᱼᱟ᱾ ᱱᱚᱣᱟᱴᱟᱜ ᱜᱮᱛᱚ ᱚᱱᱟ ᱵᱷᱤᱰᱤᱭᱳ ᱠᱟᱱᱟ᱾ ᱚᱱᱟᱧ ᱥᱤᱞᱮᱠᱴ ᱠᱮᱫᱟ᱾ ᱱᱚᱣᱟᱴᱟᱜ ᱵᱷᱤᱰᱤᱭᱳ ᱪᱟᱞᱟᱜᱼᱟ᱾ ᱟᱵᱚ ᱡᱚᱠᱷᱚᱱ ᱦᱩᱰᱤᱧ ᱵᱚᱱ ᱛᱟᱦᱮᱸ ᱞᱮᱱ ᱛᱟᱦᱮᱱᱟ, ᱟᱵᱚᱨᱮᱱ ᱯᱮᱨᱮᱱᱴᱥ ᱥᱮ ᱟᱭᱳ ᱵᱟᱵᱟ ᱛᱟᱠᱚ ᱚᱠᱚᱭ ᱠᱚᱫᱚ ᱜᱚᱵᱷᱚᱨᱱᱢᱮᱱᱴ ᱯᱨᱟᱭᱢᱟᱨᱤ ᱥᱠᱩᱞ ᱨᱮᱠᱚ ᱮᱰᱢᱤᱥᱚᱱ ᱞᱮᱫ ᱵᱚᱱ ᱛᱟᱦᱮᱱᱟ, ᱟᱨ ᱚᱠᱚᱭ ᱠᱚᱫᱚ ᱦᱩᱰᱤᱧ ᱧᱚᱜ ᱯᱨᱟᱭᱵᱷᱮᱴ ᱥᱠᱩᱞ ᱨᱮᱠᱚ ᱮᱰᱢᱤᱥᱚᱱ ᱞᱮᱫ ᱵᱚᱱ ᱛᱟᱦᱮᱱᱟ᱾ ᱛᱚ ᱩᱱ ᱚᱠᱛᱚ ᱥᱠᱩᱞ ᱠᱚᱨᱮᱱᱟᱜ ᱡᱟ ᱤᱱᱯᱷᱨᱟᱥᱴᱨᱟᱠᱪᱟᱨ ᱛᱟᱦᱮᱸ ᱠᱟᱱᱟ, 40 ᱠᱷᱚᱱ 50 ᱜᱚᱴᱟᱝ ᱥᱴᱩᱰᱮᱱᱴ ᱠᱚ ᱛᱟᱦᱮᱱ ᱠᱟᱱ ᱛᱟᱦᱮᱱᱟ, ᱟᱨ ᱚᱱᱞᱤ ᱵᱟᱨᱭᱟ ᱴᱤᱪᱟᱨ ᱛᱮ ᱡᱚᱛᱚ ᱥᱴᱩᱰᱮᱱᱴ ᱠᱚ ᱥᱟᱢᱵᱲᱟᱣᱮᱫ ᱠᱚ ᱛᱟᱦᱮᱱᱟ᱾ ᱚᱠᱚᱭ ᱫᱚ ᱡᱟᱹᱯᱤᱫ ᱫᱟᱭ ᱥᱮ ᱚᱠᱚᱭ ᱫᱚ ᱯᱟᱲᱦᱟᱣ ᱫᱟᱭ ᱥᱮ ᱚᱠᱚᱭ ᱫᱚ ᱠᱷᱮᱞ ᱠᱟᱱᱟᱭ, ᱱᱚᱣᱟ ᱠᱚ ᱴᱷᱤᱠ ᱥᱟᱺᱦᱤᱡ ᱥᱟᱢᱴᱟᱣ ᱥᱮ ᱴᱷᱤᱠ ᱴᱟᱭᱤᱢ ᱨᱮ ᱧᱮᱞ ᱵᱟᱨᱭᱟ ᱴᱤᱪᱟᱨ ᱛᱮᱫᱚ ᱧᱮᱞ ᱯᱚᱥᱤᱵᱮᱞ ᱵᱟᱝ ᱛᱟᱦᱮᱸ ᱠᱟᱱᱟ᱾ ᱢᱮᱱᱠᱷᱟᱱ ᱱᱮᱛᱟᱨ ᱫᱚ ᱞᱟᱦᱟ ᱠᱷᱚᱱ ᱟᱹᱰᱤ ᱤᱢᱯᱨᱩᱵᱷᱢᱮᱱᱴ ᱦᱩᱭ ᱠᱟᱱᱟ ᱥᱠᱩᱞ ᱠᱚᱨᱮᱱᱟᱜ᱾ ᱟᱨᱚ ᱢᱤᱫᱴᱟᱝ ᱠᱟᱛᱷᱟ ᱩᱭᱦᱟᱹᱨ ᱦᱮᱡ ᱟᱹᱫᱤᱧᱟ, ᱟᱵᱚ ᱚᱠᱛᱚ ᱫᱚ ᱚᱞᱚᱜ ᱯᱟᱲᱦᱟᱣ ᱵᱮᱜᱚᱨ ᱮᱴᱟᱜ ᱡᱟᱦᱟᱱᱟᱜ ᱮᱠᱴᱤᱵᱷᱤᱴᱤᱥ ᱨᱮᱱᱟᱜ ᱫᱟᱣ ᱵᱟᱝ ᱛᱟᱦᱮᱸ ᱠᱟᱱ ᱛᱟᱵᱚᱱᱟ᱾ ᱟᱨ ᱟᱵᱚᱨᱮᱱ ᱯᱮᱨᱮᱱᱴᱥ ᱥᱮ ᱟᱭᱳ ᱵᱟᱵᱟ ᱛᱟᱠᱚ ᱦᱚᱸ ᱪᱮᱫ ᱵᱚᱱ ᱫᱩᱥ ᱠᱚᱣᱟ ᱡᱮ ᱩᱱ ᱚᱠᱛᱚ ᱫᱚ ᱟᱵᱚ ᱱᱤᱱ ᱢᱟᱨᱟᱝ ᱫᱚ ᱮᱰ ᱫᱚ ᱵᱟᱝ ᱜᱟᱱᱚᱜᱼᱟ, ᱵᱩᱡᱽ ᱠᱮᱫᱟ ᱯᱮ? ᱮᱰ ᱢᱟᱱᱮ ᱠᱟᱹᱴᱤᱡ ᱦᱩᱰᱤᱧ ᱧᱚᱜ ᱠᱚᱨᱟᱣ ᱦᱩᱭᱩᱜᱼᱟ᱾ ᱛᱟᱦᱚᱞᱮ ᱱᱚᱣᱟᱴᱟᱜ ᱫᱚ ᱵᱟᱵᱚᱱ ᱥᱤᱞᱮᱠᱴᱟ, ᱡᱟᱦᱟᱸ ᱚᱱᱟ ᱨᱤᱞᱥ ᱢᱮᱱᱟᱜᱼᱟ᱾ ᱚᱱᱟ 10 ᱥᱮᱠᱮᱱᱰ ᱜᱟᱱ ᱢᱤᱫ ᱫᱷᱟᱣ ᱨᱮ᱾ ᱦᱳᱭ, ᱦᱳᱭ᱾ ᱰᱤᱡᱤᱴᱟᱞ ᱮᱨᱟ ᱨᱮ ᱥᱮᱴᱮᱨ ᱠᱟᱛᱮ 99% ᱯᱮᱨᱮᱱᱴᱥ ᱜᱮ ᱟᱠᱚᱨᱮᱱ ᱜᱤᱫᱽᱨᱟᱹ ᱱᱤᱭᱮ ᱛᱟᱦᱚᱞᱮ ᱚᱱᱟᱴᱟᱜ ᱵᱚᱱ ᱥᱤᱞᱮᱠᱴᱟ᱾ ᱦᱳᱭ᱾ ᱡᱚᱭᱚᱱᱛᱚ, ᱞᱟᱹᱭ ᱢᱮ, ᱚᱠᱟᱴᱟᱜ ᱵᱷᱤᱰᱤᱭᱳ ᱠᱟᱱᱟ ᱚᱱᱟᱴᱟᱜ ᱜᱤᱫᱽᱨᱟᱹ? ᱟᱢ ᱜᱮᱛᱚᱢ ᱠᱚᱨᱟᱣ ᱠᱟᱫᱟ ᱱᱚᱣᱟᱴᱟᱜ᱾ ᱱᱚᱣᱟᱴᱟᱜ ᱠᱟᱱᱟ᱾ ᱱᱟᱣᱟ ᱠᱟᱱ ᱛᱮᱦᱚᱸ ᱟᱯᱞᱳᱰ ᱜᱟᱱᱚᱜᱼᱟ, ᱚᱱᱟᱛᱮᱧ ᱩᱫᱩᱜ ᱠᱟᱜ ᱯᱮᱭᱟ ᱪᱤᱠᱟᱹᱛᱮ, ᱟᱨᱚᱧ ᱩᱫᱩᱜ ᱟᱯᱮᱭᱟ᱾ ᱵᱷᱤᱰᱤᱭᱳ ᱴᱟᱜ ᱠᱟᱹᱴᱤᱡ ᱯᱞᱮ ᱞᱮᱠᱷᱟᱱ ᱠᱟᱹᱴᱤᱡ ᱵᱩᱡᱽ ᱠᱚᱜᱼᱟ ᱡᱮ ᱪᱮᱫ ᱞᱮᱠᱟ ᱯᱮ ᱦᱳᱭ, ᱦᱳᱭ, ᱯᱞᱮ ᱫᱤᱧ, ᱯᱞᱮ ᱫᱤᱧ᱾ ᱦᱟᱯᱮ, ᱱᱚᱰᱮ ᱞᱳᱰ ᱛᱮ ᱴᱟᱭᱤᱢ ᱞᱟᱜᱟᱜᱼᱟ ᱠᱟᱹᱴᱤᱡ, ᱟᱹᱰᱤ ᱢᱟᱨᱟᱝ ᱡᱤᱱᱤᱥ ᱠᱟᱱᱟ ᱥᱮ, ᱢᱟᱱᱮ ᱱᱮᱴ ᱥᱞᱳ ᱠᱷᱟᱹᱛᱤᱨ ᱛᱮ ᱵᱟᱝ, ᱱᱚᱣᱟ ᱫᱚ, ᱱᱚᱣᱟ ᱯᱩᱨᱟᱹ ᱥᱤᱥᱴᱮᱢ ᱛᱮ ᱟᱹᱰᱤ ᱢᱟᱨᱟᱝ ᱡᱤᱱᱤᱥ ᱠᱟᱱᱟ᱾ ᱱᱚᱣᱟ ᱠᱷᱟᱹᱛᱤᱨ ᱛᱮᱜᱮ ᱯᱷᱮᱥᱵᱩᱠ ᱫᱚ ᱵᱟᱧᱪᱟᱣ ᱢᱮᱱᱟᱭᱟ᱾ ᱱᱚᱜᱼᱚᱭ ᱧᱮᱞ ᱯᱮ, ᱱᱚᱣᱟᱴᱟᱜ ᱵᱷᱤᱰᱤᱭᱳ ᱛᱟᱦᱮᱸ ᱠᱟᱱᱟ᱾ ᱯᱞᱮ ᱫᱤᱧ᱾ ᱱᱚᱣᱟ ᱫᱚ ᱤᱱᱥᱴᱟᱜᱨᱟᱢ ᱨᱮ ᱱᱚᱝᱠᱟ ᱮᱰ ᱦᱤᱡᱩᱜᱼᱟ, ᱱᱚᱰᱮ ᱯᱮ ᱧᱮᱞ ᱧᱟᱢᱟ᱾ ᱯᱷᱮᱥᱵᱩᱠ ᱨᱮᱫᱚ ᱪᱤᱠᱟ ᱧᱮᱞᱚᱜᱼᱟ? ᱞᱳᱰ ᱛᱮ ᱠᱟᱹᱴᱤᱡ ᱴᱟᱭᱤᱢ ᱦᱟᱛᱟᱣ ᱫᱟᱭ, ᱱᱤᱝᱠᱟ ᱦᱟᱛᱟᱣ ᱜᱮᱭᱟᱭ᱾ ᱚᱱᱛᱮ ᱜᱮ ᱡᱟᱦᱟᱱᱟᱜ ᱠᱚᱥᱪᱮᱱ ᱢᱮᱱᱟᱜ ᱛᱟᱯᱮ ᱠᱷᱟᱱ ᱞᱟᱹᱭ ᱯᱮ, ᱱᱚᱰᱮ ᱤᱧ ᱞᱳᱰᱚᱜ ᱠᱟᱱᱟ᱾ ᱚᱠᱟ ᱯᱞᱟᱴᱯᱷᱚᱨᱢ ᱨᱮ ᱪᱮᱠᱟ ᱧᱮᱞᱚᱜᱼᱟ, ᱚᱱᱟ ᱠᱚ ᱡᱷᱚᱛᱚ ᱧᱮᱞᱚᱜᱼᱟ ᱱᱚᱰᱮ᱾ ᱨᱤᱞᱥ ᱨᱮ, ᱥᱴᱳᱨᱤ ᱨᱮ ᱪᱮᱠᱟ ᱧᱮᱞᱚᱜᱼᱟ, ᱡᱷᱚᱛᱚ ᱧᱮᱞ ᱧᱟᱢᱚᱜᱼᱟ᱾ ᱚ, ᱱᱚᱣᱟ ᱚᱰᱤᱭᱳ ᱫᱚ ᱵᱟᱝ ᱯᱞᱮᱜ ᱠᱟᱱᱟ ᱱᱤᱭᱟᱹ ᱜᱩᱜᱩᱞ ᱢᱤᱴ ᱠᱷᱟᱹᱛᱤᱨ ᱛᱮ᱾ ᱚᱱᱟᱴᱟᱜ ᱵᱷᱤᱰᱤᱭᱳ ᱜᱮ ᱠᱟᱱᱟ, ᱯᱷᱮᱥᱵᱩᱠ ᱠᱷᱚᱱ ᱫᱚ ᱯᱞᱮᱜᱼᱟ, ᱱᱚᱰᱮ ᱠᱷᱚᱱ ᱫᱚ ᱵᱟᱝ ᱯᱞᱮᱜ ᱠᱟᱱᱟ᱾ ᱚᱱᱟ ᱜᱤᱫᱽᱨᱟᱹ ᱤᱫᱤ ᱠᱟᱛᱮ ᱚᱱᱟ ᱵᱷᱤᱰᱤᱭᱳ ᱯᱮ ᱧᱮᱞ ᱠᱟᱫᱟ ᱠᱤ, ᱥᱮ ᱩᱫᱩᱜ ᱟᱯᱮᱭᱟᱹᱧ ᱟᱨᱚ ᱢᱤᱫ ᱫᱷᱟᱣ? ᱩᱫᱩᱜ ᱢᱮ ᱫᱟᱫᱟ, ᱧᱮᱞ ᱦᱩᱭ ᱠᱟᱱᱟ᱾ ᱡᱚᱠᱷᱚᱱ ᱯᱮ ᱞᱟᱹᱭᱫᱟ᱾ ᱡᱚᱭᱚᱱᱛᱚ, ᱢᱮᱱᱟᱜ ᱢᱮ ᱠᱷᱟᱱ ᱞᱟᱹᱭ ᱢᱮ, ᱚᱠᱟᱴᱟᱜ ᱵᱷᱤᱰᱤᱭᱳ ᱠᱟᱱ ᱛᱟᱢᱟ? ᱟᱢ ᱜᱮᱛᱚᱢ ᱵᱮᱱᱟᱣ ᱠᱟᱫᱟ᱾ ᱪᱮᱫ? ᱚᱠᱟᱴᱟᱜ ᱵᱷᱤᱰᱤᱭᱳ ᱠᱟᱱᱟ ᱚᱱᱟ ᱜᱤᱫᱽᱨᱟᱹᱣᱟᱜ ᱡᱟᱦᱟᱸ? ᱦᱚᱸ, ᱦᱮᱸ, ᱱᱚᱣᱟᱴᱟᱜ, ᱱᱚᱣᱟᱴᱟᱜ᱾ ᱧᱮᱞ ᱯᱮ ᱵᱷᱤᱰᱤᱭᱳ ᱛᱮ ᱠᱟᱹᱴᱤᱡ᱾ ᱨᱮ ᱥᱮᱴᱮᱨ ᱠᱟᱛᱮ 99% ᱯᱮᱨᱮᱱᱴᱥ ᱜᱮ ᱟᱠᱚᱨᱮᱱ ᱜᱤᱫᱽᱨᱟᱹ ᱱᱤᱭᱮ ᱟᱹᱰᱤ ᱴᱮᱱᱥᱚᱱ ᱨᱮ ᱢᱮᱱᱟᱜ ᱟᱠᱟᱫ ᱠᱚᱣᱟ᱾ ᱪᱮᱫᱟᱜ ᱥᱮ ᱱᱮᱛᱟᱨ ᱮᱢᱚᱱ ᱠᱳᱱᱳ ᱜᱤᱫᱽᱨᱟᱹ ᱵᱟᱹᱱᱩᱜ ᱠᱚᱣᱟ ᱡᱟᱦᱟᱸᱭ ᱫᱚ ᱢᱳᱵᱟᱭᱤᱞ ᱨᱮ ᱵᱟᱝ ᱠᱚ ᱮᱰᱤᱠᱴᱮᱰ ᱜᱮᱭᱟ᱾ ᱱᱚᱣᱟ ᱫᱚ ᱢᱚᱱᱮ ᱫᱚᱦᱚ ᱠᱟᱜ ᱛᱟᱵᱚᱱ ᱯᱮ ᱡᱮ ᱢᱤᱫᱴᱟᱝ ᱜᱤᱫᱽᱨᱟᱹᱣᱟᱜ ᱵᱨᱮᱱ ᱰᱮᱵᱷᱞᱚᱯᱚᱜ ᱛᱟᱭᱟ 2 ᱥᱮᱨᱢᱟ ᱠᱷᱚᱱ ᱥᱴᱟᱨᱴ ᱠᱟᱛᱮ 7 ᱥᱮᱨᱢᱟ ᱵᱷᱤᱛᱤᱨ ᱛᱮ᱾ ᱱᱚᱣᱟ ᱴᱟᱭᱤᱢ ᱫᱚ ᱜᱤᱫᱽᱨᱟᱹ ᱠᱚᱣᱟᱜ ᱠᱨᱤᱴᱤᱠᱮᱞ ᱯᱤᱨᱤᱭᱚᱰ ᱦᱚᱸᱠᱚ ᱢᱮᱛᱟᱜ ᱜᱮᱭᱟ᱾ ᱱᱤᱭᱟᱹ ᱴᱟᱭᱤᱢ ᱨᱮ ᱜᱤᱫᱽᱨᱟᱹ ᱪᱮᱫ ᱮ ᱧᱮᱞᱟ ᱟᱨ ᱪᱮᱫ ᱮ ᱟᱸᱡᱚᱢᱟᱭ, ᱚᱱᱟᱜᱮ ᱵᱨᱮᱱ ᱨᱮ ᱵᱚᱞᱚ ᱟᱭᱟ᱾ ᱚᱱᱟᱛᱮ ᱢᱳᱵᱟᱭᱤᱞ ᱠᱷᱚᱱ ᱥᱟᱦᱟ ᱞᱟᱹᱜᱤᱫ ᱟᱞᱮ ᱚᱞ ᱤᱛᱩᱱ ᱴᱤᱢ ᱯᱟᱦᱴᱟ ᱥᱮᱫ ᱠᱷᱚᱱ ᱱᱚᱝᱠᱟᱱ ᱱᱚᱝᱠᱟᱱ ᱤᱱᱴᱟᱨᱮᱥᱴᱤᱝ ᱣᱟᱨᱠᱥᱤᱴ ᱞᱮ ᱵᱮᱱᱟᱣ ᱟᱠᱟᱫᱟ ᱠᱟᱹᱴᱤᱡ ᱠᱟᱹᱴᱤᱡ ᱢᱟᱹᱭ ᱵᱟᱹᱵᱩ ᱛᱟᱠᱚ ᱞᱟᱹᱜᱤᱫ, ᱡᱟᱦᱟᱸ ᱨᱮ ᱢᱮᱱᱟᱜ ᱟᱠᱟᱫᱟ alphabet activities, number activities, kids planning, ᱟᱨᱦᱚᱸ ᱟᱭᱢᱟ ᱠᱚᱱᱴᱮᱱᱴᱥ ᱠᱚ ᱢᱮᱱᱟᱜ ᱟᱠᱟᱫᱟ᱾ ᱚᱱᱞᱤ 299 ᱨᱩᱯᱤᱥ ᱛᱮᱜᱮ 5000 ᱠᱷᱚᱱ ᱦᱚᱸ ᱡᱟᱹᱥᱛᱤ ᱣᱟᱨᱠᱥᱤᱴ ᱞᱮ ᱮᱢᱟ ᱯᱮᱭᱟ᱾ ᱦᱟᱛᱟᱣ ᱠᱷᱟᱱ ᱯᱮ ᱮᱢ ᱟᱠᱟᱱ ᱣᱟᱴᱥᱮᱯ ᱱᱚᱢᱵᱚᱨ ᱨᱮ ᱢᱮᱥᱮᱡᱽ ᱛᱟᱵᱚᱱ ᱯᱮ᱾ ᱰᱤᱡᱤᱴᱟᱞ ᱮᱨᱟ ᱨᱮ ᱥᱮᱴᱮᱨ ᱠᱟᱛᱮ ᱵᱩᱡᱽ ᱠᱮᱫᱟ ᱯᱮ? ᱦᱳᱭ ᱫᱟᱫᱟ᱾ ᱦᱳᱭ, ᱚᱱᱟᱴᱟᱜ ᱮᱰ ᱮᱢ ᱞᱮᱠᱷᱟᱱ ᱯᱟᱨᱯᱷᱮᱠᱴᱚᱜᱼᱟ ᱥᱮ ᱵᱟᱝ? ᱫᱟᱫᱟ, ᱱᱚᱣᱟ ᱫᱚ ᱡᱚᱭᱚᱱᱛᱚ ᱮᱰᱤᱴ ᱫᱟ? ᱦᱳᱭ, ᱦᱳᱭ, ᱡᱚᱭᱚᱱᱛᱚ ᱮᱰᱤᱴ ᱫᱟᱭ᱾ ᱪᱮᱠᱟ ᱮᱰᱤᱴ ᱫᱟᱭ ᱞᱟᱹᱭ ᱯᱮ ᱠᱟᱹᱴᱤᱡ᱾ ᱤᱧ ᱜᱮ ᱮᱰᱤᱴ ᱠᱟᱜᱼᱟ᱾ ᱵᱷᱟᱜᱮ ᱜᱮ ᱫᱟᱫᱟ᱾ ᱟᱹᱰᱤ ᱱᱟᱯᱟᱭ᱾ ᱠᱮᱱᱵᱷᱟ ᱛᱮ ᱮᱰᱤᱴ ᱠᱟᱫᱟᱭ᱾ ᱟᱯᱮ ᱦᱚᱸᱯᱮ ᱫᱟᱲᱮᱭᱟᱜᱼᱟ᱾ ᱛᱤᱱᱟᱹᱜ ᱤᱡᱤ ᱞᱮ ᱵᱩᱡᱽ ᱯᱮ ᱦᱚᱸᱜᱼᱚᱭ᱾ ᱚᱱᱟ ᱨᱮᱱᱟᱜ ᱴᱟᱭᱤᱢ ᱞᱟᱭᱤᱱ᱾ ᱴᱨᱟᱭ ᱯᱮ, ᱦᱮᱸ ᱥᱮ? ᱵᱷᱤᱰᱤᱭᱳ ᱫᱚ ᱟᱯᱞᱳᱰ ᱤᱫᱤ ᱯᱮ, ᱡᱟᱦᱟᱸ ᱨᱮᱱᱟᱜ ᱵᱤᱡᱽᱱᱮᱥ ᱨᱮᱱᱟᱜ ᱵᱷᱤᱰᱤᱭᱳ ᱯᱮ ᱠᱚᱨᱟᱣ ᱮᱫᱟ᱾ ᱠᱮᱱᱵᱷᱟ ᱛᱮ ᱵᱮᱱᱟᱣ ᱯᱮ ᱟᱨ ᱠᱚᱨᱟᱣ ᱯᱮ, ᱟᱨ ᱵᱟᱠᱷᱟᱱ ᱠᱮᱯᱠᱟᱴ ᱛᱮ᱾ ᱟᱪᱪᱷᱟ, ᱚᱱᱟᱴᱟᱜ ᱮᱰ ᱤᱧ ᱥᱤᱞᱮᱠᱴ ᱠᱮᱫᱟ, ᱚᱱᱟᱴᱟᱜ ᱮᱰ ᱥᱤᱞᱮᱠᱴ ᱦᱩᱭᱱᱟ᱾ ᱴᱟᱠᱟ ᱛᱚ ᱮᱱᱟᱱ ᱨᱤᱧ ᱥᱤᱞᱮᱠᱴ ᱠᱟᱫᱟ, 100 ᱴᱟᱠᱟ ᱠᱟᱛᱮ ᱵᱟᱡᱮᱴ ᱛᱤᱧ᱾ ᱟᱫᱚ ᱱᱚᱰᱮ ᱠᱞᱤᱠ ᱞᱮᱠᱷᱟᱱ ᱜᱮ ᱯᱟᱵᱽᱞᱤᱥ᱾ ᱟᱫᱚ ᱥᱟᱹᱨᱤ ᱥᱟᱹᱨᱤᱧ ᱯᱟᱵᱽᱞᱤᱥᱟ, ᱠᱤᱱᱛᱩ ᱧᱤᱫᱟᱹ ᱠᱟᱱᱟ ᱱᱤᱛᱚᱜ᱾ ᱜᱟᱯᱟ ᱥᱮᱛᱟᱜ ᱵᱮᱲᱟ ᱱᱚᱣᱟ ᱫᱚ ᱮᱰ ᱤᱧ ᱯᱟᱵᱽᱞᱤᱥ ᱜᱚᱫ ᱠᱟᱜᱼᱟ᱾ ᱚᱠᱚᱭ ᱴᱷᱮᱱ ᱮᱰ ᱪᱟᱞᱟᱜᱼᱟ? 18 ᱠᱷᱚᱱ 35 ᱥᱮ 40 ᱫᱷᱟᱹᱵᱤᱡ᱾ ᱟᱨ ᱚᱠᱚᱭ ᱠᱚᱴᱷᱮᱱ? ᱡᱟᱦᱟᱸᱭ ᱚᱱᱮ ᱜᱤᱫᱽᱨᱟᱹᱣᱟᱜ ᱵᱷᱤᱰᱤᱭᱳ ᱠᱚᱠᱚ ᱧᱮᱞ ᱠᱟᱫᱟ, ᱢᱟᱱᱮ ᱚᱞ ᱤᱛᱩᱱ ᱨᱮᱱᱟᱜ᱾ ᱮᱴᱟᱜ ᱦᱚᱸ ᱴᱟᱨᱜᱮᱴ ᱜᱟᱱ ᱠᱚᱜᱼᱟ, ᱢᱟᱱᱮ ᱱᱚᱣᱟ ᱫᱚ ᱢᱤᱫᱴᱟᱝ ᱮᱴᱟᱜ ᱠᱚ ᱪᱮᱠᱟ ᱴᱟᱨᱜᱮᱴ ᱠᱟᱱᱟ ᱚᱱᱟ ᱛᱚᱧ ᱩᱫᱩᱜ ᱟᱯᱮᱭᱟ᱾ ᱱᱚᱣᱟ ᱫᱚ ᱢᱤᱫᱴᱟᱝ ᱟᱢᱟᱜ ᱵᱷᱤᱰᱤᱭᱳ ᱨᱮᱱ ᱵᱷᱤᱭᱩᱣᱟᱨᱥ ᱠᱚᱦᱚᱸ ᱴᱟᱨᱜᱮᱴ ᱜᱟᱱᱚᱜᱼᱟ᱾ ᱱᱤᱭᱟᱹ ᱵᱩᱡᱽ ᱫᱟᱲᱮᱭᱟᱜ ᱠᱟᱱᱟ ᱯᱮ? ᱛᱤᱱᱟᱹᱜ ᱵᱷᱟᱜᱮ ᱡᱤᱱᱤᱥ᱾ ᱦᱳᱭ᱾ ᱦᱳᱭ ᱫᱟᱫᱟ᱾ ᱤᱧ ᱡᱩᱫᱤ ᱫᱤᱱ ᱜᱮ ᱨᱤᱞᱥ ᱤᱧ ᱟᱲᱟᱜ ᱤᱫᱤᱭᱮᱫᱟ, ᱡᱟᱦᱟᱱᱟᱜ ᱥᱟᱵ ᱢᱮ ᱠᱟᱴ ᱢᱤᱥᱛᱨᱤ ᱨᱮᱱᱟᱜ, ᱠᱟᱨᱯᱮᱱᱴᱤᱝ ᱨᱮᱱᱟᱜ ᱨᱤᱞᱥ ᱤᱧ ᱟᱲᱟᱜ ᱤᱫᱤᱭᱮᱫᱟ, ᱛᱚ ᱡᱟᱦᱟᱸᱭ ᱢᱩᱪᱟᱹᱫ ᱫᱷᱟᱹᱵᱤᱡ ᱧᱮᱞ ᱠᱟᱫᱟ ᱠᱚ, ᱧᱮᱞ ᱜᱮᱭᱟ ᱠᱚ, ᱩᱱᱠᱩ ᱡᱩᱫᱤᱧ ᱢᱮᱛᱟ ᱠᱚᱣᱟ ᱡᱮ ᱱᱤᱱᱟᱹᱜ ᱠᱚᱢ ᱴᱟᱠᱟ ᱛᱮ ᱢᱤᱫᱴᱟᱝ ᱵᱤᱥᱟᱞ ᱵᱷᱟᱜᱮ ᱧᱚᱜ ᱯᱨᱚᱰᱟᱠᱴ, ᱳᱣᱟᱣ ᱯᱨᱚᱰᱟᱠᱴ ᱤᱧ ᱵᱮᱱᱟᱣ ᱟᱯᱮᱭᱟ ᱠᱚᱢ ᱴᱟᱠᱟ ᱛᱮ, ᱡᱟᱦᱟᱸᱭ ᱠᱚ ᱚᱞᱨᱮᱰᱤ ᱟᱢᱟᱜ ᱠᱟᱹᱢᱤ ᱠᱚ ᱧᱮᱞ ᱠᱟᱫᱟ, ᱩᱱᱠᱩ ᱴᱷᱮᱱ ᱵᱷᱤᱰᱤᱭᱳ, ᱢᱟᱱᱮ ᱩᱱᱠᱩ ᱴᱷᱮᱱ ᱮᱰ ᱩᱫᱩᱜ ᱵᱷᱟᱜᱮᱜᱼᱟ ᱥᱮ ᱮᱠᱟᱞ ᱱᱟᱣᱟ ᱦᱚᱲ ᱴᱷᱮᱱ ᱵᱷᱟᱜᱮᱜᱼᱟ? ᱡᱟᱦᱟᱸᱭ ᱠᱚ ᱧᱮᱞ ᱟᱠᱟᱫᱟ᱾ ᱚᱠᱚᱭ ᱠᱚ ᱧᱮᱞ ᱟᱠᱟᱫ ᱩᱱᱠᱩ᱾ ᱦᱳᱭ, ᱯᱳᱭᱞᱳ, ᱡᱟᱦᱟᱸᱭ ᱠᱚ ᱧᱮᱞ ᱟᱠᱟᱫ ᱩᱱᱠᱩ ᱜᱮ᱾ ᱦᱳᱭ, ᱯᱳᱭᱞᱳ ᱫᱚ ᱩᱱᱠᱩ ᱴᱷᱮᱱ ᱵᱷᱟᱜᱮᱜᱼᱟ᱾ ᱮᱨᱯᱚᱨᱮ ᱩᱱᱠᱩ ᱵᱟᱫ ᱠᱟᱛᱮ ᱟᱨᱚ ᱢᱤᱫᱴᱟᱝ ᱥᱤᱥᱴᱮᱢ ᱢᱮᱱᱟᱜᱼᱟ, ᱞᱩᱠᱮᱞᱟᱭᱤᱠ, ᱢᱟᱱᱮ ᱩᱱᱠᱩ ᱞᱮᱠᱟᱱ ᱦᱚᱲ᱾ ᱚᱱᱟ ᱫᱚ ᱯᱚᱨᱮᱨ ᱫᱤᱱᱤᱧ ᱩᱫᱩᱜ ᱟᱯᱮᱭᱟ᱾ ᱢᱟᱱᱮ ᱩᱱᱠᱩ ᱦᱚᱸ ᱴᱟᱨᱜᱮᱴ ᱠᱚ᱾ ᱯᱳᱭᱞᱳ ᱫᱚ ᱮᱠᱟᱞ ᱤᱧ ᱫᱩᱧ ᱞᱟᱹᱭᱟ ᱚᱨᱜᱟᱱᱤᱠᱟᱞᱤ ᱜᱨᱳᱭ ᱯᱮ, ᱯᱮᱡᱽ ᱥᱮᱴ ᱯᱮ, ᱤᱱᱟᱹ ᱛᱟᱭᱚᱢ ᱵᱷᱤᱰᱤᱭᱳ ᱟᱲᱟᱜ ᱯᱮ, ᱤᱱᱟᱹ ᱛᱟᱭᱚᱢ ᱱᱚᱰᱮ ᱤᱭᱟᱹᱭ ᱯᱮ᱾ ᱟᱪᱪᱷᱟ, ᱱᱚᱰᱮ ᱫᱚ ᱚᱱᱟ ᱢᱮᱥᱮᱡᱽ ᱨᱮᱱᱟᱜ ᱚᱯᱥᱮᱱ ᱫᱚ ᱵᱟᱵᱚᱱ ᱥᱮᱴ ᱞᱮᱫᱟ, ᱚᱱᱟ ᱫᱚ ᱚᱠᱚᱭ ᱦᱚᱸ ᱵᱟᱯᱮ ᱞᱟᱹᱭᱫᱟ ᱪᱮᱫᱟᱜ? ᱢᱮᱥᱮᱡᱽ ᱦᱤᱡᱩᱜᱼᱟ ᱥᱮ ᱠᱚᱞ ᱦᱤᱡᱩᱜᱼᱟ, ᱱᱚᱰᱮ ᱧᱮᱞ ᱯᱮ, ᱠᱚᱞ ᱴᱩ ᱮᱠᱥᱮᱱ ᱠᱚ ᱞᱟᱹᱭᱟ, ᱚᱱᱟ ᱫᱚ ᱢᱩᱪᱟᱹᱫ ᱨᱮ᱾ ᱚᱸᱰᱮ ᱟᱫᱚ ᱯᱷᱳᱱ ᱱᱟᱢᱵᱟᱨ ᱮᱢ ᱞᱮᱠᱷᱟᱱ ᱜᱮ᱾ ᱞᱟᱛᱟᱨ ᱨᱮ ᱢᱮᱱᱟᱜᱼᱟ ᱠᱚᱞ ᱱᱟᱣ ᱚᱯᱥᱮᱱ, ᱢᱮᱱᱟᱜᱼᱟ ᱛᱚ? ᱦᱳᱭ, ᱢᱮᱱᱟᱜᱼᱟ᱾ ᱦᱳᱭ ᱫᱟᱫᱟ᱾ ᱦᱳᱭ, ᱱᱚᱝᱠᱟ ᱠᱚᱞ ᱠᱷᱟᱱ ᱠᱚᱞ, ᱢᱮᱥᱮᱡᱽ ᱠᱷᱟᱱ ᱢᱮᱥᱮᱡᱽ, ᱡᱟᱦᱟᱸᱴᱟᱜ ᱜᱮ ᱥᱮᱴᱟ᱾ ᱱᱤᱱᱟᱹᱜ ᱫᱷᱟᱹᱵᱤᱡ ᱠᱞᱤᱭᱟᱨ ᱢᱚᱴᱟᱢᱩᱴᱤ? 100 ᱴᱟᱠᱟ ᱨᱮᱱᱟᱜ ᱮᱰ ᱠᱟᱱᱟ ᱯᱟᱨ ᱰᱮ᱾ 7 ᱰᱮᱡ ᱮᱰ ᱤᱧ ᱩᱫᱩᱜᱼᱟ, ᱛᱚ ᱤᱱᱟᱹ ᱛᱟᱭᱚᱢ ᱨᱮᱡᱟᱞᱴ ᱠᱟᱹᱴᱤᱡ ᱤᱧ ᱩᱫᱩᱜ ᱟᱯᱮᱭᱟ᱾ 100 ᱴᱟᱠᱟ ᱨᱮᱱᱟᱜ ᱮᱰ ᱮᱢ ᱞᱮᱠᱷᱟᱱ ᱯᱟᱨ ᱰᱮ ᱛᱤᱱᱟᱹᱜ ᱦᱚᱲ ᱴᱷᱮᱱ ᱨᱤᱪ ᱫᱟᱭ ᱧᱮᱞ ᱯᱮ ᱠᱟᱹᱴᱤᱡ᱾ ᱮᱥᱴᱤᱢᱮᱴ ᱫᱟᱠᱚ 13 ᱠᱷᱚᱱ 37 ᱦᱚᱲ ᱠᱚ ᱠᱚᱞᱟ, ᱢᱟᱱᱮ 20 ᱜᱮ ᱥᱟᱵ ᱢᱮ ᱮᱵᱷᱟᱨᱮᱡᱽ ᱯᱟᱨ ᱰᱮ᱾ ᱢᱟᱛᱨᱚ 100 ᱴᱟᱠᱟ ᱵᱟᱡᱮᱴ᱾ ᱢᱚᱴᱟᱢᱩᱴᱤ